ᱥᱟᱱᱟᱢ ᱠᱚᱜᱮ ᱡᱚᱦᱟᱨ᱾ ᱟᱨᱦᱚᱸ ᱵᱚᱱ ᱥᱮᱴᱮᱨ ᱮᱱᱟ ᱱᱚᱜᱼᱚᱭ ᱫᱚᱦᱲᱟ ᱠᱟᱛᱮ ᱱᱟᱣᱟ ᱵᱷᱤᱰᱤᱭᱳ ᱟᱹᱜᱩ ᱠᱟᱛᱮ᱾ ᱛᱮᱦᱮᱧ ᱵᱚᱱ ᱥᱮᱴᱮᱨ ᱟᱠᱟᱱᱟ ᱵᱤᱱᱛᱤ ᱜᱩᱨᱩ ᱞᱚᱵᱚ ᱢᱩᱨᱢᱩᱣᱟᱜ ᱨᱟᱪᱟ ᱛᱟᱞᱟ ᱥᱮ ᱪᱷᱟᱴᱠᱟ ᱛᱟᱞᱟᱛᱮ᱾ ᱛᱮᱦᱮᱧ ᱫᱚᱵᱚᱱ ᱜᱟᱞᱢᱟᱨᱟᱣᱟ ᱱᱚᱣᱟ ᱢᱟᱜᱽ ᱥᱟᱞᱮ ᱵᱟᱠᱷᱨᱟ ᱛᱮ᱾ ᱟᱨ ᱚᱱᱟ ᱢᱟᱲᱟᱝ ᱨᱮ ᱦᱟᱸᱜ ᱠᱷᱟᱱ ᱧᱮᱧᱮᱞᱤᱭᱟᱹ ᱠᱚᱴᱷᱮᱱ ᱟᱨᱫᱟᱥ ᱛᱟᱦᱮᱱ ᱠᱟᱱᱟ, ᱡᱟᱦᱟᱸᱭ ᱠᱚ ᱱᱚᱣᱟ ᱪᱮᱱᱮᱞ ᱟᱹᱣᱨᱤ ᱵᱚᱱ ᱥᱟᱵᱥᱠᱨᱟᱭᱤᱵ ᱛᱟᱵᱚᱱᱟ, ᱟᱯᱮ ᱠᱚᱫᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱱᱚᱝᱠᱟᱱᱟᱜ ᱥᱟᱶᱛᱟ ᱟᱹᱨᱤ ᱨᱮᱱᱟᱜ ᱵᱷᱤᱰᱤᱭᱳ ᱠᱚᱞᱮ ᱩᱫᱩᱜ ᱥᱚᱫᱚᱨ ᱫᱟᱲᱮᱭᱟᱯᱮ ᱢᱟ ᱟᱯᱮ ᱠᱚᱴᱷᱮᱱ᱾ ᱜᱩᱨᱩ ᱵᱟᱵᱟ, ᱢᱟ ᱛᱟᱦᱚᱞᱮ ᱡᱚᱦᱟᱨ ᱜᱮ᱾ ᱦᱮᱸ, ᱢᱟ ᱥᱟᱱᱟᱢ ᱠᱚᱜᱮ ᱱᱟᱣᱟ ᱥᱮᱨᱢᱟ ᱨᱮᱱᱟᱜ ᱱᱟᱣᱟ ᱥᱟᱹᱜᱩᱱ ᱡᱚᱦᱟᱨ᱾ ᱦᱮᱸ, ᱚᱱᱟ ᱥᱟᱶᱛᱮ ᱱᱚᱣᱟ ᱜᱟᱞᱢᱟᱨᱟᱣ ᱨᱮ ᱥᱮᱞᱮᱫᱚᱜ ᱠᱟᱱ ᱛᱟᱵᱚᱱᱟᱭ ᱵᱤᱱᱛᱤ ᱜᱩᱨᱩ ᱞᱚᱵᱚ ᱢᱩᱨᱢᱩᱭ ᱪᱮᱞᱟ ᱜᱮᱵᱚᱱ ᱞᱟᱹᱭᱟ᱾ ᱦᱳᱭ, ᱤᱧ ᱜᱚᱢᱠᱮ ᱵᱟᱱᱮᱥᱚᱨ ᱢᱩᱨᱢᱩ᱾ ᱵᱟᱱᱮᱥᱚᱨ ᱢᱩᱨᱢᱩ, ᱦᱮᱸ᱾ ᱛᱟ ᱩᱱᱤ ᱦᱚᱸᱵᱚᱱ ᱡᱚᱦᱟᱨ ᱵᱚᱱ ᱪᱟᱞᱟᱭᱟ᱾ ᱦᱮᱸ, ᱱᱩᱭ ᱫᱚ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱦᱚᱸ ᱠᱟᱱ ᱛᱟᱵᱚᱱᱟᱭ᱾ ᱦᱮᱸ᱾ ᱦᱮᱸ, ᱡᱚᱦᱟᱨ ᱜᱮ᱾ ᱦᱮᱸ᱾ ᱤᱧ ᱦᱚᱯᱱᱟ ᱥᱚᱨᱮᱱ, ᱟᱫᱚ ᱱᱟᱦᱟᱜ ᱫᱤᱥᱚᱢ ᱨᱮᱫᱚ ᱢᱤᱥᱴᱟᱨ ᱰᱷᱮᱬᱮ ᱢᱮᱱ ᱠᱟᱛᱮ ᱠᱚ ᱩᱨᱩᱢᱤᱧᱟ᱾ ᱡᱚᱦᱟᱨ ᱜᱮ᱾ ᱦᱮᱸ᱾ ᱤᱧ ᱦᱚᱸ ᱡᱚᱦᱟᱨ ᱜᱮ᱾ ᱱᱚᱣᱟ ᱯᱟᱹᱲᱤ ᱨᱤᱱᱤᱡ ᱥᱩᱠᱩᱞ ᱦᱟᱸᱥᱫᱟ ᱠᱟᱹᱱᱟᱹᱧ, ᱤᱧ ᱦᱚᱸ ᱢᱟᱹᱡᱷᱤ ᱦᱚᱯᱚᱱ ᱠᱟᱱ ᱜᱤᱭᱟᱹᱧ᱾ ᱢᱟᱜᱽ ᱵᱟᱠᱷᱨᱟ ᱛᱮᱵᱚᱱ ᱜᱟᱞᱢᱟᱨᱟᱣᱮᱫ ᱠᱷᱟᱱ, ᱟᱫᱚ ᱱᱚᱜᱼᱚᱭ ᱜᱩᱨᱩ ᱵᱟᱵᱟ ᱢᱮᱱᱟᱭᱟ ᱞᱚᱵᱟ ᱢᱩᱨᱢᱩ, ᱟᱫᱚ ᱱᱩᱭ ᱴᱷᱮᱱ ᱠᱷᱚᱱ ᱜᱮ ᱠᱟᱛᱷᱟ ᱫᱚᱵᱚᱱ ᱟᱸᱡᱚᱢᱟ ᱡᱮ ᱟᱵᱚᱣᱟᱜ ᱥᱟᱶᱛᱟ ᱨᱮ, ᱥᱟᱱᱛᱟᱲ ᱥᱟᱶᱛᱟ ᱨᱮ ᱚᱠᱟ ᱠᱷᱚᱱ ᱢᱟᱜᱽ ᱥᱟᱞᱮ ᱫᱚ ᱦᱮᱡ ᱮᱱ ᱛᱟᱵᱚᱱᱟ? ᱦᱮᱸ, ᱱᱚᱣᱟ ᱫᱚ ᱟᱹᱰᱤ ᱡᱚᱛᱷᱟᱛ ᱠᱩᱠᱞᱤ ᱠᱟᱱᱟ᱾ ᱟᱨ ᱱᱚᱣᱟ ᱨᱮᱱᱟᱜ ᱛᱮᱛᱮᱫ ᱫᱚ ᱟᱵᱚᱨᱮᱱ ᱥᱟᱱᱟᱢ, ᱢᱟᱱᱮ, ᱫᱤᱥᱚᱢ ᱡᱟᱠᱟᱛ ᱨᱮᱱ ᱵᱚᱭᱦᱟ ᱠᱚ ᱥᱮ ᱵᱩᱦᱤᱱ ᱠᱚᱦᱚᱸ ᱵᱟᱰᱟᱭ ᱡᱟᱹᱨᱩᱲ ᱠᱟᱱ ᱛᱟᱠᱚᱣᱟ᱾ ᱪᱮᱫᱟᱜ ᱥᱮ ᱱᱚᱣᱟ ᱨᱮᱱᱟᱜ ᱛᱮᱞᱟ ᱥᱮ ᱢᱮᱱᱮᱫ ᱵᱟᱵᱚᱱ ᱵᱟᱰᱟᱭ ᱠᱷᱟᱱ, ᱱᱚᱣᱟ ᱨᱮᱱᱟᱜ ᱦᱟᱢᱟᱞ ᱛᱮᱫ ᱥᱮ ᱜᱩᱨᱩᱛᱛᱚ ᱛᱮᱫ ᱵᱟᱵᱚᱱ ᱵᱩᱡᱽ ᱛᱤᱭᱳᱜ ᱫᱟᱲᱮᱭᱟᱜᱼᱟ᱾ ᱟᱪᱪᱷᱟ᱾ ᱟᱫᱚ ᱦᱟᱸᱜ ᱵᱚᱱ ᱞᱟᱹᱭᱫᱟ ᱡᱮ ᱱᱚᱣᱟ ᱫᱚ ᱱᱟᱣᱟ ᱥᱮᱨᱢᱟ ᱠᱟᱱ ᱛᱟᱵᱚᱱᱟ᱾ ᱥᱟᱠᱨᱟᱛ ᱨᱮ ᱛᱩᱯᱩ ᱠᱟᱛᱮ ᱟᱵᱚ ᱫᱚ ᱱᱟᱣᱟ ᱞᱩᱜᱽᱲᱤ ᱛᱮᱵᱚᱱ ᱯᱟᱞᱟᱴ ᱮᱱᱟ, ᱦᱚᱲ ᱵᱚᱱ ᱱᱟᱣᱟᱭᱮᱱᱟ, ᱱᱟᱣᱟ ᱥᱮᱨᱢᱟ ᱵᱚᱱ ᱞᱮᱵᱮᱫ ᱠᱮᱫᱟ, ᱜᱚᱡ ᱵᱟᱧᱪᱟᱣ ᱥᱮᱨᱢᱟ ᱯᱩᱨᱟᱹᱣ ᱯᱚᱨᱚᱵᱽ ᱵᱚᱱ ᱞᱮᱵᱮᱫ ᱛᱤᱭᱳᱜ ᱠᱮᱫᱟ᱾ ᱛᱟᱦᱚᱞᱮ ᱠᱷᱟᱱ ᱛᱮᱦᱮᱧ ᱱᱚᱣᱟ ᱢᱟᱜᱽ ᱵᱚᱸᱜᱟ ᱨᱮ ᱟᱵᱚ ᱫᱚ ᱢᱟᱜᱽ ᱵᱚᱱ ᱵᱚᱸᱜᱟᱜ ᱠᱟᱱᱟ ᱪᱮᱫᱟᱜ? ᱱᱚᱣᱟ ᱛᱟᱵᱚᱱ ᱛᱚ ᱠᱩᱠᱞᱤ᱾ ᱦᱳᱭ᱾ ᱦᱳᱭ᱾ ᱟᱫᱚ ᱱᱚᱣᱟ ᱠᱩᱠᱞᱤ ᱨᱮᱱᱟᱜ ᱛᱮᱞᱟ ᱨᱮᱫᱚ ᱱᱚᱝᱠᱟ ᱱᱟᱦᱟᱜ ᱜᱩᱨᱩ ᱠᱚᱴᱷᱮᱱ ᱟᱸᱡᱚᱢ ᱟᱠᱟᱱᱟ ᱡᱮ ᱱᱚᱣᱟ ᱵᱚᱥᱢᱚᱛᱟ ᱨᱮ ᱟᱵᱚ ᱫᱚ ᱪᱟᱸᱫᱚ ᱵᱚᱸᱜᱟᱭ ᱥᱤᱨᱡᱚᱱ ᱟᱠᱟᱫ ᱵᱚᱱᱟ ᱟᱡ ᱨᱮᱱ ᱡᱟᱦᱟᱸᱭ ᱫᱮᱵᱟᱜᱩᱱ ᱠᱚ ᱜᱚᱲᱚ ᱥᱚᱯᱚᱦᱚᱫ᱾ ᱠᱟᱨᱚᱱ ᱱᱚᱣᱟ ᱵᱚᱥᱢᱚᱛᱟ ᱨᱮ ᱟᱵᱚ ᱡᱩᱫᱤ ᱵᱟᱧᱪᱟᱣ ᱦᱩᱭᱩᱜ ᱠᱷᱟᱱ, ᱩᱱᱤ ᱡᱟᱦᱟᱸᱭ ᱥᱤᱨᱡᱟᱹᱣ ᱟᱠᱟᱫ ᱩᱱᱤ ᱜᱮ ᱵᱟᱧᱪᱟᱣ ᱵᱚᱱᱟᱭ᱾ ᱟᱫᱚ ᱵᱟᱧᱪᱟᱣ ᱵᱚᱱ ᱠᱷᱟᱱ ᱪᱮᱫ ᱞᱮᱠᱟᱛᱮ ᱵᱟᱧᱪᱟᱣ ᱵᱚᱱᱟᱭ? ᱟᱫᱚ ᱚᱱᱟ ᱨᱮᱱᱟᱜ ᱟᱸᱜᱤᱵᱷᱟᱨ ᱫᱚ ᱩᱱᱠᱩ ᱫᱟᱨᱮ ᱱᱟᱹᱲᱤ ᱪᱮᱛᱟᱱ ᱨᱮᱜᱮ ᱞᱟᱫᱮ ᱢᱮᱱᱟᱜᱼᱟ᱾ ᱪᱮᱫ ᱞᱮᱠᱟ ᱫᱟᱨᱮ ᱱᱟᱹᱲᱤ? ᱩᱱᱠᱩ ᱡᱟᱦᱟᱸᱭ ᱥᱤᱨᱡᱚᱱ ᱨᱮᱠᱚ ᱛᱟᱦᱮᱸ ᱠᱟᱱ ᱵᱚᱸᱜᱟ ᱵᱩᱨᱩ ᱠᱚ, ᱩᱱᱠᱩ ᱵᱚᱸᱜᱟ ᱵᱩᱨᱩ ᱜᱮ ᱦᱟᱸᱜ ᱱᱚᱣᱟ ᱚᱛ ᱨᱮᱫᱚ ᱫᱟᱨᱮ ᱨᱩᱯ ᱛᱮᱠᱚ ᱨᱚᱦᱚᱭᱮᱱᱟ᱾ ᱟᱪᱪᱷᱟ᱾ ᱟᱫᱚ ᱚᱱᱟᱛᱮ ᱚᱱᱟ ᱫᱟᱨᱮ ᱠᱷᱚᱱ ᱜᱮ ᱟᱵᱚ ᱫᱚ ᱦᱚᱭ ᱵᱚᱱ ᱧᱟᱢ ᱮᱫᱟ, ᱢᱟᱱᱮ ᱚᱠᱥᱤᱡᱮᱱ, ᱚᱱᱟ ᱵᱚᱱ ᱥᱟᱦᱮᱫ ᱮᱫᱟ᱾ ᱱᱚᱣᱟ ᱜᱮ ᱵᱟᱧᱪᱟᱣ ᱨᱮᱱᱟᱜ ᱯᱳᱭᱞᱳ ᱞᱟᱹᱠᱛᱤᱭᱟᱱ ᱫᱩᱨᱤᱵᱽ ᱛᱟᱵᱚᱱ᱾ ᱡᱟᱦᱟᱸ ᱦᱤᱸᱥᱤᱫ ᱦᱚᱭ ᱟᱵᱚ ᱵᱚᱱ ᱥᱟᱦᱮᱫ ᱟᱫᱮᱨᱮᱫ ᱫᱚ, ᱚᱱᱟ ᱟᱵᱚᱣᱟᱜ ᱦᱚᱲᱢᱚ ᱨᱮ ᱜᱩᱨᱞᱟᱹᱣ ᱠᱟᱛᱮ ᱩᱰᱩᱠᱚᱜ ᱠᱟᱱᱟ ᱫᱚ ᱠᱟᱨᱵᱚᱱ ᱰᱟᱭ ᱚᱠᱥᱟᱭᱤᱰ ᱞᱮᱠᱟᱛᱮ᱾ ᱟᱫᱚ ᱚᱱᱟ ᱠᱟᱨᱵᱚᱱ ᱰᱟᱭ ᱚᱠᱥᱟᱭᱤᱰ ᱡᱩᱫᱤ ᱟᱵᱟᱨ ᱵᱚᱱ ᱜᱨᱚᱦᱚᱱᱟ ᱥᱮᱵᱚᱱ ᱥᱟᱦᱮᱫ ᱟᱫᱮᱨᱟ, ᱛᱟᱦᱚᱞᱮ ᱟᱵᱚ ᱫᱚ ᱵᱩᱜᱤ ᱵᱟᱵᱚᱱ ᱛᱟᱦᱮᱸ ᱫᱟᱲᱮᱭᱟᱜᱼᱟ᱾ ᱚᱱᱟᱛᱮ ᱚᱱᱟ ᱠᱟᱨᱵᱚᱱ ᱰᱟᱭ ᱚᱠᱥᱟᱭᱤᱰ ᱫᱚ ᱩᱱᱤ ᱫᱟᱨᱮ ᱦᱟᱛᱟᱣ ᱮᱫᱟᱭ ᱟᱨ ᱩᱱᱤ ᱟᱲᱟᱜ ᱮᱫᱟᱭ ᱚᱠᱥᱤᱡᱮᱱ, ᱚᱱᱟ ᱵᱚᱱ ᱥᱟᱦᱮᱫ ᱟᱫᱮᱨ ᱮᱫᱟ᱾ ᱫᱚᱥᱟᱨ ᱠᱟᱛᱷᱟ ᱦᱩᱭᱩᱜ ᱠᱟᱱᱟ, ᱟᱵᱚ ᱱᱚᱣᱟ ᱫᱷᱩᱲᱤ ᱫᱷᱟᱹᱨᱛᱤ ᱨᱮ ᱫᱟᱬᱟ ᱵᱟᱲᱟ ᱞᱟᱹᱜᱤᱫ ᱥᱮ ᱠᱟᱹᱢᱤ ᱠᱟᱡᱽ ᱞᱟᱹᱜᱤᱫ ᱫᱚ ᱢᱤᱫᱴᱟᱝ ᱫᱟᱲᱮ ᱫᱚᱨᱠᱟᱨᱚᱜᱼᱟ, ᱚᱱᱟ ᱫᱚ ᱡᱚᱢᱟᱜ ᱧᱩᱣᱟᱜ ᱠᱷᱚᱱ ᱵᱚᱱ ᱧᱟᱢᱟ᱾ ᱡᱮᱢᱚᱱ ᱫᱟᱠᱟ, ᱩᱛᱩ, ᱫᱟᱹᱞ, ᱥᱮ ᱜᱩᱲ, ᱠᱷᱟᱹᱡᱟᱹᱲᱤ, ᱛᱟᱵᱮᱱ, ᱞᱟᱹᱰᱩ, ᱢᱤᱴᱷᱟᱹᱭ, ᱡᱟᱦᱟᱸ ᱜᱮᱵᱚᱱ ᱞᱟᱹᱭ, ᱚᱱᱟ ᱫᱚ ᱠᱤᱱᱛᱩ ᱫᱟᱨᱮ ᱠᱷᱚᱱ ᱜᱮ ᱵᱚᱱ ᱧᱟᱢ ᱮᱫᱟ᱾ ᱟᱪᱪᱷᱟ᱾ ᱚᱱᱟᱛᱮ ᱫᱟᱨᱮ ᱫᱚ ᱟᱵᱚᱭᱤᱡ ᱵᱚᱸᱜᱟ ᱠᱟᱱᱟ ᱠᱚ, ᱟᱵᱚᱨᱮᱱ ᱵᱚᱸᱜᱟ ᱠᱟᱱᱟ ᱠᱚ᱾ ᱟᱫᱚ ᱡᱚᱠᱷᱚᱱ ᱵᱚᱱ ᱢᱮᱱᱫᱟ ᱱᱟᱣᱟ ᱥᱮᱨᱢᱟ ᱵᱚᱞᱚᱱ ᱠᱟᱱ ᱡᱚᱠᱷᱚᱱ ᱠᱟᱱ, ᱛᱟᱦᱞᱮ ᱫᱟᱨᱟᱭ ᱠᱟᱱ ᱥᱮᱨᱢᱟ ᱨᱮ ᱟᱵᱚ ᱱᱟᱭᱛᱮ ᱱᱟᱯᱟᱭ ᱛᱮ ᱥᱩᱠ ᱛᱮ ᱛᱟᱦᱮᱸ ᱞᱟᱹᱜᱤᱫ ᱛᱮ ᱟᱵᱚᱣᱟᱜ ᱚᱲᱟᱜ ᱫᱩᱣᱟᱹᱨ ᱞᱟᱹᱠᱛᱤᱜ ᱠᱟᱱᱟ, ᱜᱟᱸᱰᱚ ᱢᱟᱹᱪᱤ ᱫᱚᱨᱠᱟᱨᱚᱜ ᱠᱟᱱᱟ, ᱤᱥᱤ ᱟᱲᱟᱨ ᱫᱚᱨᱠᱟᱨᱚᱜ ᱠᱟᱱᱟ᱾ ᱟᱫᱚ ᱚᱱᱟ ᱫᱚ ᱚᱠᱟ ᱨᱮᱵᱚᱱ ᱧᱟᱢᱟ? ᱵᱤᱨ ᱨᱮᱜᱮ ᱵᱚᱱ ᱧᱟᱢᱟ᱾ ᱦᱳᱭ᱾ ᱛᱟᱦᱞᱮ ᱱᱚᱣᱟ ᱞᱟᱹᱠᱛᱤ ᱞᱟᱹᱜᱤᱫ ᱡᱚᱠᱷᱚᱱ ᱫᱟᱨᱮ ᱵᱚᱱ ᱢᱟᱢᱟᱜ ᱠᱟᱱ ᱛᱟᱦᱮᱸᱫ, ᱢᱤᱫ ᱢᱩᱪᱟᱹᱫ ᱠᱷᱚᱱ ᱫᱟᱨᱮ ᱠᱚ ᱢᱟᱜ ᱢᱩᱲᱟᱹ ᱦᱟᱱᱫᱤᱭᱮᱫᱟ᱾ ᱟᱪᱪᱷᱟ᱾ ᱟᱵᱚ ᱢᱟᱹᱱᱢᱤ ᱠᱚ᱾ ᱟᱵᱚ ᱢᱟᱹᱱᱢᱤ ᱠᱚ᱾ ᱦᱚᱭᱛᱳ ᱟᱢ ᱢᱤᱫᱴᱟᱝ ᱫᱟᱨᱮᱢ ᱢᱟᱜ ᱠᱮᱫᱟ, ᱚᱱᱟ ᱨᱮᱱᱟᱜ ᱵᱟᱝᱞᱟ, ᱦᱮᱸ, ᱚᱱᱟ ᱫᱚᱢ ᱞᱮᱵᱫᱟ ᱜᱤᱰᱤ ᱠᱮᱫᱟ, ᱟᱨ ᱢᱤᱫᱴᱟᱝ ᱢᱟᱜ ᱠᱮᱫᱟ᱾ ᱟᱪᱪᱷᱟ᱾ ᱢᱟᱱᱮ ᱵᱤᱨ ᱵᱩᱨᱩ ᱢᱟ ᱫᱟᱨᱮ ᱢᱟ ᱫᱚᱢᱮ ᱢᱮᱱᱟᱜᱼᱟ, ᱤᱪᱪᱷᱟᱹ ᱠᱩᱥᱤ ᱵᱚᱱ ᱢᱟᱜ ᱡᱚᱝ ᱠᱟᱱᱟ᱾ ᱟᱫᱚ ᱡᱚᱠᱷᱚᱱ ᱢᱟᱨᱟᱝ ᱵᱩᱨᱩᱭ ᱫᱤᱥᱟᱹ ᱠᱮᱫᱟ ᱡᱮ ᱢᱟᱹᱱᱢᱤ ᱡᱩᱫᱤ ᱱᱚᱝᱠᱟ ᱤᱪᱪᱷᱟᱹ ᱠᱩᱥᱤ ᱫᱟᱨᱮ ᱠᱚ ᱢᱟᱜᱟ, ᱛᱟᱦᱞᱮ ᱚᱱᱟ ᱛᱮᱫᱚ ᱢᱟᱹᱱᱢᱤᱭᱟᱜ ᱜᱮ ᱟᱱᱟᱴ ᱦᱤᱡᱩᱜᱼᱟ, ᱢᱟᱹᱱᱢᱤᱭᱟᱜ ᱜᱮ ᱡᱚᱢᱟᱜ ᱧᱩᱣᱟᱜ ᱟᱱᱟᱴ ᱦᱤᱡᱩᱜᱼᱟ᱾ ᱟᱫᱚ ᱩᱱᱨᱮ ᱢᱟᱨᱟᱝ ᱵᱩᱨᱩ ᱪᱮᱫ ᱮ ᱪᱤᱠᱟᱹ ᱠᱮᱫᱟ? ᱛᱟᱹᱨᱩᱵ ᱨᱩᱯ ᱛᱮ ᱵᱤᱨ ᱨᱮ ᱩᱰᱩᱠ ᱮᱱᱟᱭ, ᱟᱵᱚᱭ ᱚᱛᱟ ᱠᱮᱫ ᱵᱚᱱᱟ᱾ ᱟᱨ ᱟᱵᱚ ᱢᱚᱛᱚ ᱛᱮᱵᱚᱱ ᱫᱟᱹᱲ ᱮᱱᱟ᱾ ᱟᱫᱚ ᱱᱚᱝᱠᱟ ᱵᱚ ᱨᱚᱯᱚᱲ ᱠᱟᱱᱟ, ᱛᱟᱦᱞᱮ ᱟᱢ ᱚᱱᱛᱮ ᱫᱟᱨᱮ ᱢᱟᱜ ᱮᱢ ᱪᱟᱞᱟᱣ ᱞᱮᱱᱟ? ᱦᱮᱸ, ᱪᱟᱞᱟᱣ ᱞᱮᱱᱟᱹᱧ, ᱠᱚᱴᱷᱤᱱᱤᱧ ᱵᱚᱛᱚᱨ ᱮᱱᱟ, ᱛᱟᱹᱨᱩᱵ ᱮ ᱧᱟᱢ ᱞᱤᱫᱤᱧᱟ᱾ ᱩᱱᱤ ᱦᱚᱸᱭ ᱞᱟᱹᱭᱫᱟ, ᱚᱱᱛᱮ ᱨᱮ ᱛᱟᱹᱨᱩᱵ ᱴᱷᱮᱱᱤᱧ ᱞᱟᱜᱟ ᱦᱚᱪᱚᱭᱮᱱᱟ᱾ ᱛᱟᱦᱞᱮ ᱱᱚᱜᱼᱚ ᱱᱚᱝᱠᱟ ᱡᱚᱠᱷᱚᱱ ᱵᱚᱱ ᱞᱟᱜᱟ ᱦᱚᱪᱚᱭᱮᱱᱟ, ᱡᱚᱛᱚ ᱜᱮ ᱟᱫᱚ ᱵᱚᱱ ᱨᱚᱯᱚᱲ ᱜᱚᱴᱟᱭᱮᱱᱟ ᱡᱮ ᱪᱤᱠᱟᱹᱛᱮ ᱚᱱᱠᱟ ᱦᱩᱭᱱᱟ, ᱪᱮᱫᱟᱜ ᱵᱤᱨ ᱵᱟᱜᱟᱦᱤᱭᱮᱱᱟ᱾ ᱟᱫᱚ ᱩᱱᱨᱮ ᱦᱟᱸᱜ ᱵᱚᱸᱜᱟ ᱵᱩᱨᱩ ᱵᱚᱱ ᱠᱷᱚᱡᱽ ᱛᱚᱞᱟᱥ ᱞᱮᱫ ᱠᱚᱣᱟ᱾ ᱦᱮᱸ᱾ ᱵᱩᱨᱩ ᱢᱟᱫ ᱢᱟᱦᱞᱮ ᱦᱟᱴᱟᱜ ᱨᱮ ᱡᱚᱠᱷᱚᱱ ᱵᱚᱸᱜᱟ ᱵᱩᱨᱩ ᱵᱚᱱ ᱠᱷᱚᱡᱽ ᱠᱮᱫ ᱠᱚᱣᱟ, ᱟᱪᱪᱷᱟ᱾ ᱟᱫᱚ ᱩᱱᱠᱩ ᱠᱚ ᱞᱟᱹᱭ ᱠᱮᱫ ᱵᱚᱱᱟ ᱡᱮ ᱟᱯᱮ ᱫᱚ ᱟᱯᱮ ᱨᱮᱱ ᱡᱟᱦᱟᱸᱭ ᱵᱚᱸᱜᱟ ᱵᱩᱨᱩ ᱟᱯᱮ ᱞᱟᱹᱜᱤᱫ ᱜᱮᱠᱚ ᱥᱤᱨᱡᱟᱹᱣ ᱠᱟᱫᱟ ᱫᱟᱨᱮ ᱱᱟᱹᱲᱤ, ᱩᱱᱠᱩ ᱴᱷᱮᱱ ᱯᱟᱨᱢᱤᱥᱚᱱ ᱵᱟᱝ ᱦᱟᱛᱟᱣ ᱠᱟᱛᱮ ᱜᱮ ᱫᱟᱨᱮ ᱟᱹᱛᱷᱟᱹᱣᱲᱟᱹ ᱯᱮ ᱢᱟᱜ ᱮᱫᱟ᱾ ᱛᱟᱦᱞᱮ ᱵᱚᱸᱜᱟ ᱵᱩᱨᱩ ᱴᱷᱮᱱ ᱯᱟᱨᱢᱤᱥᱚᱱ ᱦᱟᱛᱟᱣ ᱯᱮ, ᱢᱟᱱᱮ ᱩᱱᱠᱩ ᱴᱷᱮᱱ ᱵᱚᱸᱜᱟ ᱥᱮᱵᱟ ᱮᱢ ᱯᱮ, ᱛᱚᱵᱮ ᱠᱟᱛᱮ ᱱᱟ ᱵᱤᱨ ᱫᱚᱯᱮ ᱢᱟᱜ ᱫᱟᱲᱮᱭᱟᱜᱼᱟ᱾ ᱟᱫᱚ ᱚᱱᱮ ᱵᱤᱨ ᱢᱟᱜ, ᱢᱟᱱᱮ ᱫᱟᱨᱮ ᱢᱟᱜ, ᱢᱟᱜ ᱨᱮᱱᱟᱜ ᱠᱟᱛᱷᱟ ᱠᱷᱚᱱ ᱜᱮ ᱢᱟᱜᱽ ᱥᱟᱞᱮ ᱫᱚ ᱥᱮ ᱢᱟᱜᱽ ᱪᱟᱸᱫᱳ ᱫᱚ ᱦᱮᱡ ᱟᱠᱟᱱᱟ᱾ ᱡᱮᱢᱚᱱ ᱵᱚᱱ ᱞᱟᱹᱭᱟ, "ᱮ ᱵᱟᱹᱵᱩ ᱭᱟ, ᱫᱟᱨᱮ ᱢᱟᱜ ᱦᱩᱭᱩᱜᱼᱟ᱾" ᱟᱫᱚ ᱚᱱᱟ ᱪᱮᱫ ᱵᱚᱱ ᱞᱟᱹᱭᱟ? "ᱦᱮᱸ, ᱢᱟᱜᱽ ᱢᱮ᱾" ᱟᱪᱪᱷᱟ᱾ ᱥᱮ ᱢᱟᱜᱽ ᱢᱮᱥᱮ᱾ ᱚᱱᱟ ᱢᱟᱜ ᱠᱟᱛᱷᱟ ᱟᱨ ᱢᱟᱜᱽ ᱠᱟᱛᱷᱟ ᱫᱚ ᱚᱱᱟ ᱚᱦᱚᱫ ᱢᱮᱥᱟ ᱠᱟᱛᱮ ᱜᱮ ᱚᱱᱛᱮ ᱱᱚᱛᱮ ᱠᱟᱱᱟ᱾ ᱟᱪᱪᱷᱟ᱾ ᱛᱟᱦᱞᱮ ᱱᱚᱣᱟ ᱫᱚ ᱯᱚᱨᱤᱥᱠᱟᱨ ᱵᱚᱱ ᱵᱟᱰᱟᱭ ᱠᱮᱫᱟ ᱡᱮ ᱫᱟᱨᱮ ᱢᱟᱜ ᱞᱟᱹᱜᱤᱫ ᱵᱚᱸᱜᱟ ᱵᱩᱨᱩ ᱴᱷᱮᱱ ᱡᱟᱦᱟᱸ ᱥᱮᱵᱟ, ᱚᱱᱟ ᱜᱮ ᱦᱩᱭᱩᱜ ᱠᱟᱱᱟ ᱢᱟᱜᱽ ᱥᱟᱞᱮ ᱵᱚᱸᱜᱟ ᱵᱩᱨᱩ᱾ ᱟᱪᱪᱷᱟ᱾ ᱟᱪᱪᱷᱟ, ᱜᱩᱨᱩ ᱵᱟᱵᱟ, ᱱᱚᱜᱼᱚᱭ ᱡᱮ ᱱᱟᱦᱟᱜ ᱢᱟᱜᱽ ᱥᱟᱞᱮ ᱵᱚᱸᱜᱟ ᱨᱮᱱᱟᱜ ᱠᱟᱛᱷᱟ ᱵᱚᱱ ᱜᱟᱞᱢᱟᱨᱟᱣ ᱠᱮᱫ ᱫᱚ, ᱟᱫᱚ ᱱᱚᱣᱟ ᱨᱮᱱᱟᱜ ᱢᱟᱱᱮ ᱵᱚᱸᱜᱟᱱ ᱴᱷᱟᱶ ᱫᱚ ᱚᱠᱟᱨᱮ ᱮᱱᱛᱮ? ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱦᱟᱸᱜ ᱱᱤᱛᱚᱜ ᱫᱤᱥᱚᱢ ᱠᱚᱨᱮ ᱵᱚᱱ ᱫᱟᱬᱟ ᱵᱟᱲᱟ ᱞᱮᱠᱷᱟᱱ ᱵᱚᱱ ᱧᱮᱞᱟ, ᱚᱠᱟ ᱨᱮᱫᱚ ᱢᱤᱫᱴᱟᱝ ᱴᱟᱺᱰᱤ ᱨᱮᱠᱚ ᱵᱚᱸᱜᱟᱜ ᱠᱟᱱᱟ, ᱟᱨ ᱚᱠᱟ ᱨᱮᱫᱚ ᱵᱚᱱ ᱧᱮᱞ ᱠᱚᱣᱟ ᱡᱟᱦᱮᱨ ᱨᱮᱠᱚ ᱵᱚᱸᱜᱟᱜ ᱠᱟᱱᱟ᱾ ᱟᱪᱪᱷᱟ᱾ ᱛᱟᱦᱞᱮ ᱱᱤᱛᱚᱜ ᱵᱚᱱ ᱛᱩᱞᱟᱹ ᱡᱚᱠᱷᱟᱭᱟ ᱥᱮ ᱵᱚᱱ ᱥᱚᱜ ᱥᱮᱴᱮᱡᱟ ᱡᱮ ᱱᱚᱣᱟ ᱨᱮᱱᱟᱜ ᱡᱚᱛᱷᱟᱛ ᱴᱷᱟᱶ ᱫᱚ ᱚᱠᱟᱴᱟᱜ ᱠᱟᱱᱟ᱾ ᱦᱳᱭ᱾ ᱟᱫᱚ ᱱᱚᱣᱟ ᱦᱟᱸᱜ ᱡᱟᱦᱟᱸ ᱛᱤᱱ ᱩᱰᱟᱹᱝ, ᱡᱟᱦᱟᱸ ᱛᱤᱱ ᱫᱷᱟᱹᱨᱤᱡ ᱠᱷᱚᱵᱚᱨ ᱵᱟᱰᱟᱭ ᱟᱠᱟᱱᱟ, ᱡᱮ ᱱᱚᱣᱟ ᱫᱚ ᱵᱟᱨᱟᱵᱟᱨᱤ ᱜᱮ ᱧᱮᱞ ᱟᱠᱟᱱᱟ᱾ ᱟᱫᱚᱢ ᱠᱚᱫᱚ ᱡᱟᱦᱮᱨ ᱨᱮᱜᱮ ᱠᱚ ᱵᱚᱸᱜᱟᱜ ᱠᱟᱱᱟ, ᱟᱨ ᱟᱫᱚᱢ ᱠᱚᱫᱚ ᱡᱟᱦᱮᱨ ᱵᱮᱜᱚᱨ ᱮᱴᱟᱜ ᱴᱷᱟᱶ ᱨᱮᱠᱚ ᱵᱚᱸᱜᱟᱜ ᱠᱟᱱᱟ᱾ ᱟᱫᱚ ᱱᱚᱣᱟ ᱨᱮᱱᱟᱜ ᱛᱩᱱᱠᱷᱤ ᱛᱚᱞᱟᱥ ᱨᱮ ᱱᱚᱣᱟ ᱜᱮ ᱵᱟᱰᱟᱭ ᱧᱟᱢ ᱮᱱᱟ ᱡᱮ ᱟᱵᱚ ᱫᱚ ᱢᱟᱲᱟᱝ ᱦᱤᱞᱳᱜ ᱫᱚ ᱱᱚᱣᱟ ᱢᱟ ᱵᱟᱵᱚᱱ ᱵᱚᱸᱜᱟᱜ ᱠᱟᱱ ᱛᱟᱦᱮᱸᱫ᱾ ᱡᱚᱠᱷᱚᱱ ᱦᱟᱸᱜ ᱵᱚᱱ ᱵᱟᱰᱟᱭ ᱠᱮᱫᱟ ᱡᱮ ᱢᱟᱜᱽ ᱥᱟᱞᱮ ᱞᱟᱹᱜᱤᱫ ᱵᱚᱸᱜᱟ ᱵᱩᱨᱩ ᱦᱩᱭᱩᱜᱼᱟ, ᱛᱚᱵᱮ ᱛᱚ ᱦᱟᱸᱜ ᱵᱚᱱ ᱵᱚᱸᱜᱟᱜ ᱠᱟᱱᱟ ᱦᱟᱸᱜ᱾ ᱦᱳᱭ᱾ ᱟᱫᱚ ᱚᱱᱟᱛᱮ ᱢᱤᱫ ᱚᱠᱛᱚ ᱫᱚ ᱚᱱᱟ ᱡᱟᱦᱮᱨ ᱨᱮᱜᱮ ᱠᱚ ᱵᱚᱸᱜᱟᱭᱮᱱ ᱛᱟᱵᱚᱱᱟ᱾ ᱟᱵᱚ ᱢᱟ ᱵᱚᱸᱜᱟ ᱵᱩᱨᱩ ᱴᱷᱮᱱ ᱢᱟ ᱡᱟᱦᱮᱨ ᱠᱟᱱ ᱜᱮ ᱛᱟᱵᱚᱱᱟ᱾ ᱟᱫᱚ ᱡᱟᱦᱮᱨ ᱨᱮ ᱵᱚᱸᱜᱟ ᱠᱟᱛᱮ ᱜᱮ ᱟᱵᱚ ᱫᱚ ᱱᱟᱦᱟᱜ ᱵᱤᱨ ᱢᱟᱜ ᱵᱚᱱ ᱪᱟᱞᱟᱣ ᱮᱱᱟ᱾ ᱟᱫᱚ ᱵᱤᱨ ᱢᱟᱜ ᱵᱚᱱ ᱪᱟᱞᱟᱣ ᱮᱱ ᱠᱷᱟᱱ ᱪᱤᱠᱟᱹᱭᱮᱱᱟ? ᱟᱫᱚ ᱚᱸᱰᱮ ᱱᱟᱦᱟᱜ ᱟᱵᱚ ᱥᱟᱜᱟᱲ ᱜᱟᱹᱰᱤ ᱵᱚᱱ ᱤᱫᱤ ᱠᱮᱫᱟ᱾ ᱥᱟᱜᱟᱲ ᱜᱟᱹᱰᱤ ᱵᱚᱱ ᱤᱫᱤ ᱠᱮᱫ ᱠᱷᱟᱱ, ᱟᱫᱚ ᱚᱸᱰᱮ ᱱᱟᱦᱟᱜ ᱥᱟᱜᱟᱲ ᱜᱟᱹᱰᱤ ᱵᱚᱱ ᱵᱩᱡᱟᱹᱣ ᱠᱮᱫᱟ ᱟᱨ ᱵᱚᱱ ᱟᱹᱜᱩᱭᱮᱫᱟ᱾ ᱟᱪᱪᱷᱟ᱾ ᱟᱫᱚ ᱚᱱᱠᱟ ᱜᱮ ᱡᱟᱣ ᱥᱮᱨᱢᱟ ᱵᱚᱱ ᱤᱫᱤᱭᱟ ᱟᱨ ᱵᱚᱱ ᱯᱩᱡᱟᱹᱭᱟ ᱟᱨ ᱵᱚᱱ ᱟᱹᱜᱩᱭᱟ᱾ ᱟᱫᱚ ᱟᱨ ᱢᱤᱫᱴᱟᱝ ᱜᱷᱚᱴᱚᱱᱟ ᱱᱚᱰᱮ ᱡᱚᱲᱟᱣ ᱮᱱᱟ, ᱡᱮ ᱟᱵᱚ ᱡᱟᱦᱟᱸᱭ ᱟᱨᱡᱟᱣ ᱵᱤᱨᱡᱟᱹᱣ ᱞᱟᱹᱜᱤᱫ ᱛᱮ ᱜᱟᱹᱭ ᱠᱟᱰᱟ ᱵᱚᱱ ᱟᱹᱥᱩᱞ ᱠᱚᱣᱟ, ᱱᱩᱠᱩ ᱟᱭᱢᱟ ᱫᱤᱱ ᱱᱩᱠᱩᱣᱟᱜ ᱢᱤᱫᱴᱟᱝ ᱫᱩᱠ ᱢᱮᱱᱟᱜ ᱛᱟᱠᱚᱣᱟ᱾ ᱱᱩᱠᱩᱣᱟᱜ ᱫᱩᱠ ᱫᱚ ᱠᱟᱱᱟ ᱡᱮ ᱟᱞᱮ ᱢᱟᱹᱱᱢᱤ ᱠᱚ ᱡᱚᱛᱷᱟᱛ ᱥᱟᱺᱦᱤᱡ ᱵᱟᱠᱚ ᱡᱚᱛᱱᱚᱭᱮᱫ ᱞᱮᱭᱟ᱾ ᱟᱫᱚ ᱢᱟᱨᱟᱝ ᱵᱩᱨᱩ ᱟᱵᱚᱭ ᱞᱟᱹᱭ ᱟᱵᱚᱱᱟ ᱡᱮ, "ᱮ ᱦᱳ ᱢᱟᱹᱱᱢᱤ, ᱡᱮ ᱜᱟᱹᱭ ᱠᱟᱰᱟ ᱢᱟ ᱟᱯᱮ ᱠᱚ ᱟᱹᱥᱩᱞᱮᱫ ᱯᱮᱭᱟ, ᱟᱯᱮ ᱦᱚᱸ ᱩᱱᱠᱩ ᱱᱟᱯᱟᱭ ᱠᱚ ᱡᱚᱛᱱᱚ ᱠᱚᱯᱮ᱾" ᱦᱮᱸ, ᱦᱮᱸ, ᱟᱹᱥᱩᱞ ᱠᱚᱣᱟᱞᱮ, ᱡᱚᱛᱱᱚ ᱠᱚᱣᱟᱞᱮ᱾ ᱛᱚ ᱢᱮᱱᱠᱷᱟᱱ ᱵᱚᱱ ᱦᱤᱲᱤᱧ ᱤᱫᱤ ᱠᱮᱫᱟ᱾ ᱟᱫᱚ ᱱᱚᱝᱠᱟ ᱦᱟᱸᱜ ᱠᱚ ᱨᱟᱸᱜᱟᱣ ᱟᱠᱟᱱ ᱫᱚ, ᱟᱨ ᱢᱟᱨᱟᱝ ᱵᱩᱨᱩ ᱦᱚᱸ ᱨᱟᱸᱜᱟᱣ ᱟᱠᱟᱱ ᱫᱚ, ᱟᱫᱚ ᱢᱤᱫ ᱡᱚᱠᱷᱟ ᱚᱱᱟ ᱥᱟᱜᱟᱲ ᱜᱟᱹᱰᱤ ᱵᱚᱱ ᱵᱩᱡᱟᱹᱭ ᱠᱟᱫᱟ, ᱢᱟᱱᱮ ᱢᱟᱜᱽ ᱥᱟᱞᱮ ᱵᱚᱸᱜᱟ ᱵᱩᱨᱩ ᱫᱚ ᱦᱩᱭ ᱟᱠᱟᱱᱟ᱾ ᱟᱪᱪᱷᱟ᱾ ᱢᱟᱜᱽ ᱥᱟᱞᱮ ᱵᱚᱸᱜᱟ ᱵᱩᱨᱩ ᱦᱩᱭ ᱠᱟᱛᱮ ᱥᱟᱜᱟᱲ ᱜᱟᱹᱰᱤ ᱵᱚᱱ ᱤᱫᱤ ᱠᱟᱫᱟ, ᱥᱟᱜᱟᱲ ᱜᱟᱹᱰᱤ ᱵᱚᱱ ᱵᱩᱡᱟᱹᱭ ᱠᱟᱫᱟ, ᱡᱟᱦᱟᱸ ᱦᱟᱸᱜ ᱟᱵᱚᱣᱟᱜ ᱞᱟᱹᱠᱛᱤᱜᱼᱟ, ᱥᱮᱱᱮᱨ ᱠᱚ, ᱡᱟᱹᱞᱤᱢ ᱠᱚ, ᱱᱚᱣᱟ ᱠᱚᱦᱚᱸ ᱵᱚᱱ ᱯᱩᱡᱟᱹᱭ ᱠᱟᱫᱟ᱾ ᱟᱫᱚ ᱩᱱ ᱥᱚᱢᱚᱭ ᱜᱟᱹᱭ ᱠᱟᱰᱟ ᱫᱚᱭ ᱪᱷᱟᱱ ᱠᱮᱫ ᱠᱚᱣᱟ ᱢᱟᱨᱟᱝ ᱵᱩᱨᱩ᱾ ᱟᱪᱪᱷᱟ᱾ ᱟᱫᱚ ᱜᱟᱹᱭ ᱠᱟᱰᱟᱭ ᱪᱷᱟᱱ ᱠᱮᱫ ᱠᱚ ᱠᱷᱟᱱ ᱪᱮᱫ ᱵᱚᱱ ᱪᱤᱠᱟᱹᱭᱟ? ᱢᱟᱹᱨ ᱟᱫᱚ ᱢᱟᱹᱱᱢᱤ ᱛᱮᱜᱮ ᱵᱚᱱ ᱜᱚᱦᱚᱲ ᱟᱹᱜᱩ ᱠᱮᱫ ᱜᱮ᱾ ᱟᱫᱚ ᱚᱱᱮ ᱩᱱ ᱨᱮ ᱟᱨᱦᱚᱸ ᱵᱚᱱ ᱠᱷᱟᱹᱲᱤ ᱢᱟᱹᱴᱤ ᱠᱮᱫᱟ ᱥᱮ ᱵᱚᱱ ᱨᱩᱢ ᱰᱟᱠᱟᱣ ᱠᱮᱫ ᱠᱚᱣᱟ ᱵᱚᱸᱜᱟ ᱵᱩᱨᱩ, ᱡᱮ ᱜᱟᱹᱭ ᱠᱟᱰᱟ ᱫᱚᱠᱚ ᱚᱠᱟᱭᱮᱱ ᱛᱟᱞᱮᱭᱟ᱾ ᱟᱫᱚ ᱩᱱ ᱥᱚᱢᱚᱭ ᱠᱚ ᱢᱮᱱ ᱠᱮᱫᱟ ᱵᱚᱸᱜᱟ ᱵᱩᱨᱩ ᱠᱚ ᱡᱮ ᱟᱯᱮ ᱫᱚ ᱟᱹᱰᱤ ᱫᱤᱱ ᱠᱷᱚᱱ ᱜᱟᱹᱭ ᱠᱟᱰᱟ ᱱᱩᱱᱟᱹᱜ ᱯᱮ ᱠᱷᱟᱴᱟᱣᱮᱫ ᱠᱚᱫᱚ, ᱩᱱᱠᱩ ᱵᱟᱯᱮ ᱥᱮᱵᱟᱭᱮᱫ ᱠᱚᱣᱟ᱾ ᱟᱫᱚ ᱚᱱᱟᱛᱮ ᱜᱟᱹᱭ ᱠᱟᱰᱟ ᱚᱱᱟ ᱜᱚᱴ ᱴᱟᱺᱰᱤ ᱨᱮᱵᱚᱱ ᱥᱮᱵᱟ ᱠᱮᱫ ᱠᱚᱣᱟ ᱩᱱ ᱥᱚᱢᱚᱭ᱾ ᱟᱪᱪᱷᱟ᱾ ᱟᱫᱚ ᱚᱱᱮ ᱚᱱᱟ ᱠᱟᱨᱚᱱ ᱛᱮ ᱟᱫᱚ ᱢᱤᱢᱤᱫᱴᱟᱝ ᱡᱟᱭᱜᱟ ᱨᱮᱫᱚ ᱚᱱᱟ ᱜᱚᱴ ᱴᱟᱺᱰᱤ ᱨᱮᱫᱚ ᱢᱟᱜᱽ ᱵᱚᱸᱜᱟ ᱜᱮᱠᱚ ᱵᱚᱸᱜᱟᱭᱮᱱᱟ ᱜᱚᱴ ᱴᱟᱺᱰᱤ ᱨᱮ᱾ ᱟᱨ ᱢᱤᱢᱤᱫᱴᱟᱝ ᱮᱞᱟᱠᱟ ᱨᱮᱫᱚ ᱥᱮ ᱴᱷᱟᱶ ᱨᱮᱫᱚ ᱚᱱᱟ ᱥᱚᱦᱨᱟᱭ ᱵᱚᱸᱜᱟ ᱠᱚ ᱵᱚᱸᱜᱟᱭᱮᱱᱟ᱾ ᱟᱪᱪᱷᱟ᱾ ᱟᱫᱚ ᱡᱟᱦᱟᱸᱭ ᱠᱚ ᱦᱟᱸᱜ ᱚᱱᱟ ᱜᱚᱴ ᱴᱟᱺᱰᱤ ᱨᱮ ᱚᱱᱟ ᱢᱟᱜᱽ ᱵᱚᱸᱜᱟ ᱨᱮ ᱥᱟᱜᱟᱲ ᱜᱟᱹᱰᱤ ᱠᱚ, ᱰᱟᱝᱨᱟ ᱠᱟᱰᱟ ᱠᱚ ᱪᱷᱟᱱ ᱞᱮᱱ ᱠᱷᱟᱹᱛᱤᱨ ᱥᱚᱢᱚᱭ ᱠᱚ ᱵᱚᱸᱜᱟ ᱞᱮᱫᱟ, ᱟᱫᱚ ᱩᱱᱠᱩ ᱫᱚ ᱛᱟᱦᱚᱞᱮ ᱚᱱᱟ ᱡᱟᱦᱮᱨ ᱵᱟᱹᱜᱤ ᱠᱟᱛᱮ ᱚᱱᱟ ᱜᱚᱴ ᱴᱟᱺᱰᱤ ᱨᱮᱜᱮ ᱢᱟᱜᱽ ᱦᱚᱸᱠᱚ ᱵᱚᱸᱜᱟ ᱠᱮᱫᱟ᱾ ᱜᱚᱴ ᱴᱟᱺᱰᱤ ᱨᱮ᱾ ᱜᱚᱴ ᱴᱟᱺᱰᱤ ᱨᱮᱦᱚᱸ᱾ ᱟᱫᱚ ᱱᱚᱜᱼᱚ ᱱᱚᱣᱟ ᱠᱟᱨᱚᱱ ᱛᱮ ᱟᱵᱚ ᱫᱚ ᱦᱟᱸᱜ ᱵᱟᱨ ᱨᱚᱠᱚᱢ ᱵᱚᱱ ᱧᱮᱞ ᱧᱟᱢ ᱮᱫᱟ, ᱡᱮ ᱚᱠᱚᱭ ᱫᱚ ᱡᱟᱦᱮᱨ ᱠᱷᱚᱱ ᱮᱴᱟᱜ ᱴᱷᱮᱱ ᱠᱚ ᱵᱚᱸᱜᱟᱜ ᱠᱟᱱᱟ, ᱟᱨ ᱚᱠᱚᱭ ᱠᱚᱫᱚ ᱡᱟᱦᱮᱨ ᱨᱮᱜᱮ᱾ ᱟᱫᱚ ᱱᱤᱱᱟᱹᱜ ᱦᱚᱸ ᱵᱟᱰᱟᱭ ᱧᱟᱢ ᱟᱠᱟᱱ ᱜᱮᱭᱟ, ᱡᱟᱦᱟᱸᱭ ᱡᱟᱦᱮᱨ ᱩᱛᱟᱹᱨ ᱨᱮᱠᱚ ᱵᱚᱸᱜᱟᱜ ᱠᱟᱱ ᱨᱮᱦᱚᱸ, ᱵᱟᱝᱢᱟ ᱡᱟᱦᱮᱨ ᱮᱨᱟᱜ ᱡᱟᱦᱟᱸ ᱢᱩᱞ ᱴᱷᱟᱶ ᱠᱷᱚᱱ ᱫᱚ ᱢᱤᱫ ᱪᱟᱲᱮ ᱨᱮᱦᱚᱸ ᱠᱟᱹᱴᱤᱡ ᱫᱚᱠᱚ ᱵᱷᱮᱜᱟᱨᱟᱜ ᱠᱟᱱ ᱜᱮᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱛᱮ ᱟᱵᱚᱣᱟᱜ ᱫᱚ ᱵᱚᱸᱜᱟ ᱵᱩᱨᱩ ᱫᱚ ᱱᱤᱛᱚᱜ ᱫᱚ ᱵᱟᱨ ᱴᱷᱮᱱ ᱜᱮ ᱪᱟᱞᱟᱜ ᱠᱟᱱᱟ, ᱡᱟᱦᱮᱨ ᱨᱮᱦᱚᱸ ᱟᱨ ᱜᱚᱴ ᱴᱟᱺᱰᱤ ᱨᱮᱦᱚᱸ᱾ ᱟᱪᱪᱷᱟ ᱜᱩᱨᱩ ᱵᱟᱵᱟ, ᱱᱚᱣᱟ ᱨᱮᱱᱟᱜ ᱥᱟᱞᱮ ᱫᱚ ᱱᱟᱦᱟᱜ ᱛᱤᱥ? ᱟᱫᱚ ᱱᱚᱣᱟ ᱨᱮᱱᱟᱜ ᱥᱟᱞᱮ ᱫᱚ ᱦᱩᱭᱩᱜ ᱠᱟᱱᱟ ᱢᱟᱜᱽ ᱵᱚᱸᱜᱟ ᱢᱩᱞᱩᱜ 5 ᱢᱟᱦᱟ᱾ ᱟᱪᱪᱷᱟ᱾ ᱟᱨ ᱢᱤᱫ ᱵᱟᱨ ᱜᱩᱨᱩ ᱠᱚ ᱢᱮᱱᱮᱫ ᱛᱟᱵᱚᱱᱟ 3 ᱢᱟᱦᱟ᱾ ᱢᱟᱱᱮ ᱱᱚᱣᱟ ᱫᱚ ᱵᱟᱝᱞᱟ ᱛᱟᱹᱨᱤᱠᱷ ᱫᱚ ᱵᱟᱵᱚᱱ ᱯᱟᱸᱡᱟᱭᱟ, ᱪᱟᱸᱫᱚ ᱵᱚᱱ ᱧᱮᱞᱮᱭᱟ᱾ ᱪᱟᱸᱫᱚ ᱵᱚᱸᱜᱟ ᱯᱩᱥ ᱪᱟᱸᱫᱚᱭ ᱜᱚᱡ ᱞᱮᱱᱠᱷᱟᱱ, ᱢᱟᱜᱽ ᱪᱟᱸᱫᱚᱭ ᱢᱩᱞᱩᱜ ᱞᱮᱱᱠᱷᱟᱱ ᱟᱵᱚ ᱫᱚ ᱢᱟᱜᱽ ᱵᱚᱱ ᱡᱚᱢ ᱠᱚᱣᱟ᱾ ᱟᱪᱪᱷᱟ, ᱟᱪᱪᱷᱟ᱾ ᱟᱫᱚ ᱛᱤᱱᱟᱹᱜ ᱩᱥᱟᱹᱨᱟ ᱱᱟᱦᱟᱜ ᱱᱚᱣᱟ ᱵᱚᱱ ᱵᱚᱸᱜᱟ ᱫᱟᱲᱮᱭᱟᱜᱼᱟ, ᱚᱱᱟᱜᱮ ᱵᱩᱜᱤᱜᱼᱟ, ᱟᱵᱚᱣᱟᱜ ᱠᱟᱹᱢᱤ ᱨᱮ ᱚᱠᱛᱚ ᱵᱚᱱ ᱧᱟᱢᱟ᱾ ᱟᱫᱚ ᱡᱟᱦᱟᱸ ᱱᱟᱦᱟᱜ ᱱᱤᱛᱚᱜ ᱵᱚᱱ ᱟᱸᱡᱚᱢ ᱮᱫᱟ, ᱱᱤᱛᱚᱜ ᱡᱮ ᱢᱟᱜᱽ ᱢᱩᱞᱩᱜ 3 ᱢᱟᱦᱟ ᱨᱮᱜᱮ ᱢᱟᱜᱽ ᱥᱟᱞᱮ ᱫᱚ ᱵᱚᱸᱜᱟ ᱫᱚᱨᱠᱟᱨ᱾ ᱛᱚ ᱱᱚᱝᱠᱟ ᱜᱮ ᱱᱟᱦᱟᱜ ᱟᱵᱚᱨᱮᱱ ᱵᱷᱟᱨᱚᱛ ᱡᱟᱠᱟᱛ ᱨᱮᱱ ᱟᱵᱚᱨᱮᱱ ᱜᱟᱹᱠᱷᱩᱲᱤᱭᱟᱹ ᱠᱚ, ᱡᱟᱦᱟᱸ ᱫᱚ ᱪᱟᱞᱟᱣᱮᱱ ᱤᱝᱨᱮᱡᱤ 1977 ᱥᱟᱞ ᱨᱮ ᱵᱮᱛᱠᱩᱸᱫᱽᱨᱤ ᱰᱟᱹᱦᱤ ᱨᱮᱠᱚ ᱫᱩᱯᱲᱩᱵ ᱞᱮᱱ ᱛᱟᱦᱮᱸᱫ᱾ ᱩᱱᱫᱚ ᱡᱷᱟᱲᱠᱷᱚᱸᱰ ᱫᱚ ᱵᱟᱝ ᱛᱟᱦᱮᱸ ᱠᱟᱱᱟ, ᱵᱤᱦᱟᱨ ᱯᱚᱱᱚᱛ ᱨᱮᱱ, ᱩᱲᱤᱥᱥᱟ ᱨᱮᱱ, ᱵᱮᱝᱜᱚᱞ ᱨᱮᱱ ᱟᱨ ᱟᱥᱟᱢ ᱨᱮᱱ᱾ ᱟᱪᱪᱷᱟ᱾ ᱟᱫᱚ ᱚᱸᱰᱮ ᱫᱚ ᱦᱟᱸᱜ ᱠᱚ ᱜᱚᱴᱟ ᱞᱮᱫᱟ ᱡᱮ ᱚᱸᱰᱮ ᱫᱚ ᱦᱚᱦᱚᱭᱤᱡ ᱫᱚᱭ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲ ᱢᱚᱦᱚᱞ᱾ ᱚᱸᱰᱮ ᱠᱚ ᱜᱚᱴᱟ ᱞᱮᱫᱟ ᱡᱮ ᱢᱟᱜᱽ ᱵᱚᱸᱜᱟ ᱢᱩᱞᱩᱜ 5 ᱢᱟᱦᱟ ᱦᱤᱞᱳᱜ ᱜᱮ ᱜᱚᱴᱟ ᱫᱤᱥᱚᱢ ᱢᱤᱫ ᱛᱮ ᱢᱟᱜᱽ ᱵᱚᱱ ᱡᱚᱢ ᱠᱚᱣᱟ᱾ ᱱᱚᱣᱟ ᱚᱸᱰᱮ ᱠᱚ ᱜᱚᱴᱟ ᱞᱮᱫ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱜᱼᱚᱭ ᱡᱮ ᱱᱤᱛᱚᱜ ᱱᱚᱜᱼᱚᱭ ᱢᱟᱜᱽ ᱵᱟᱵᱚᱱ ᱵᱚᱸᱜᱟ ᱞᱮᱱᱠᱷᱟᱱ ᱪᱮᱫ ᱞᱮᱠᱟᱱ ᱠᱟᱹᱢᱤ ᱠᱚ ᱵᱟᱝ ᱜᱟᱱᱚᱜ ᱛᱟᱵᱚᱱᱟ ᱟᱹᱛᱩ ᱚᱲᱟᱜ ᱨᱮ, ᱚᱱᱠᱟᱱᱟᱜ ᱛᱚ ᱧᱮᱞ ᱦᱳᱭ, ᱦᱳᱭ, ᱟᱸᱡᱚᱢ ᱵᱟᱲᱟ ᱦᱩᱭ ᱟᱠᱟᱱᱟ᱾ ᱟᱨᱚ ᱱᱚᱝᱠᱟ ᱦᱚᱸ ᱜᱩᱨᱩ ᱵᱟᱵᱟ ᱩᱱᱠᱩ ᱦᱟᱯᱲᱟᱢ ᱠᱚᱴᱷᱮᱱ ᱱᱚᱛᱮ ᱟᱸᱡᱚᱢ ᱵᱟᱲᱟ ᱦᱩᱭ ᱟᱠᱟᱱᱟ ᱡᱮ ᱱᱚᱜᱼᱚᱭ ᱚᱲᱟᱜ ᱠᱚ ᱵᱟᱵᱚᱱ ᱫᱟᱞᱚᱵᱟ, ᱡᱷᱟᱱᱴᱤ ᱠᱚ ᱵᱟᱵᱚᱱ ᱮᱴᱮᱫᱟ, ᱢᱟᱫ ᱠᱚ ᱵᱟᱵᱚᱱ ᱢᱟᱜᱟ, ᱫᱟᱨᱮ ᱠᱚ ᱵᱟᱵᱚᱱ ᱢᱟᱜᱟ, ᱱᱚᱣᱟ ᱫᱚ ᱚᱠᱟ ᱞᱮᱠᱟᱱᱟᱜ ᱠᱟᱱᱟ? ᱦᱳᱭ, ᱟᱫᱚ ᱚᱱᱟ ᱢᱟ ᱵᱚᱱ ᱵᱩᱡᱷᱟᱹᱣ ᱠᱮᱫ ᱜᱮ ᱡᱮ ᱫᱟᱨᱮ ᱢᱟᱜ ᱨᱮᱱᱟᱜ ᱯᱟᱨᱢᱤᱥᱚᱱ ᱜᱮ ᱦᱩᱭᱩᱜ ᱠᱟᱱᱟ ᱢᱟᱜᱽ ᱵᱚᱸᱜᱟ ᱫᱚ᱾ ᱟᱪᱪᱷᱟ, ᱟᱪᱪᱷᱟ᱾ ᱛᱟᱦᱚᱞᱮ ᱫᱟᱨᱮ ᱵᱟᱢ ᱢᱟᱜ ᱞᱮᱠᱷᱟᱱ ᱟᱢ ᱚᱲᱟᱜ ᱮᱢ ᱫᱟᱞᱚᱵᱟ ᱪᱤᱠᱟᱹᱛᱮ? ᱢᱟᱱᱮ ᱥᱮᱱᱮᱨ ᱡᱟᱹᱞᱤᱢ ᱛᱚ ᱞᱟᱜᱟᱜ ᱛᱟᱢᱟ, ᱟᱨ ᱡᱷᱟᱱᱴᱤ ᱮᱴᱮᱫ ᱠᱷᱟᱱ ᱛᱚ ᱫᱟᱨᱮ ᱰᱟᱹᱨ ᱜᱮ ᱞᱟᱜᱟᱜ ᱛᱟᱢᱟ᱾ ᱟᱫᱚ ᱚᱱᱟ ᱛᱮᱜᱮ ᱱᱟᱦᱟᱜ ᱚᱱᱟ ᱢᱟᱜᱽ ᱵᱟᱝ ᱡᱚᱢ ᱞᱮᱠᱚ ᱠᱷᱟᱱ ᱢᱟᱱᱮ ᱡᱷᱟᱱᱴᱤ ᱮᱴᱮᱫ ᱦᱚᱸ ᱢᱟᱱᱟ ᱜᱮᱭᱟ, ᱚᱲᱟᱜ ᱫᱩᱣᱟᱹᱨ ᱵᱮᱱᱟᱣ ᱥᱮ ᱠᱟᱴᱷᱟᱢᱳ ᱦᱚᱸ ᱢᱟᱱᱟ ᱜᱮᱭᱟ, ᱟᱨ ᱱᱟᱦᱮᱞ, ᱜᱟᱸᱰᱚ ᱢᱟᱹᱪᱤ, ᱡᱟᱦᱟᱸ ᱜᱮ ᱠᱟᱴ ᱨᱮᱱᱟᱜ ᱡᱤᱱᱤᱥ, ᱢᱟᱱᱮ ᱵᱮᱨᱮᱞ ᱫᱟᱨᱮ ᱢᱟᱜ ᱟᱹᱜᱩ ᱠᱟᱛᱮ ᱚᱱᱟ ᱨᱮᱱᱟᱜ ᱵᱮᱱᱟᱣ ᱥᱮ ᱚᱱᱟ ᱡᱚᱴᱮᱫ ᱫᱚ ᱮᱠᱟᱞ ᱜᱮ ᱢᱟᱱᱟ ᱛᱟᱦᱮᱱ ᱠᱟᱱᱟ᱾ ᱟᱪᱪᱷᱟ᱾ ᱢᱟᱱᱮ ᱚᱲᱟᱜ ᱫᱟᱞᱚᱵ, ᱡᱷᱟᱱᱴᱤ ᱵᱮᱱᱟᱣ, ᱡᱷᱟᱱᱴᱤ ᱮᱴᱮᱫ, ᱟᱫᱚ ᱚᱱᱟ ᱠᱚ ᱠᱟᱹᱢᱤ ᱫᱚ ᱢᱟᱱᱟ ᱵᱟᱨᱚᱱ ᱜᱮ ᱛᱟᱦᱮᱱ ᱠᱟᱱᱟ, ᱡᱮᱦᱮᱛᱩ ᱫᱟᱨᱮ ᱢᱟᱜ ᱜᱮ ᱵᱟᱝ ᱜᱟᱱᱚᱜ ᱠᱟᱱᱟ, ᱟᱢ ᱵᱮᱱᱟᱣ ᱪᱤᱠᱟᱹᱛᱮ? ᱪᱤᱠᱟᱹᱛᱮᱢ ᱠᱟᱹᱢᱤᱭᱟ ᱛᱟᱦᱮᱸ? ᱪᱤᱠᱟᱹᱛᱮᱢ ᱠᱟᱹᱢᱤᱭᱟ? ᱦᱳᱭ᱾ ᱟᱪᱪᱷᱟ ᱜᱩᱨᱩ ᱵᱟᱵᱟ, ᱟᱨᱚ ᱱᱟᱦᱟᱜ ᱟᱸᱡᱚᱢ ᱟᱠᱟᱱᱟ ᱮᱱᱛᱮ, ᱟᱨ ᱧᱮᱞ ᱦᱚᱸ ᱧᱮᱞᱚᱜ ᱠᱟᱱ ᱜᱮᱭᱟ ᱱᱟᱦᱟᱜ᱾ ᱚᱱᱮ ᱡᱟᱦᱟᱸ ᱢᱟᱜᱽ ᱵᱚᱸᱜᱟ ᱵᱩᱨᱩ ᱫᱮᱵᱟ ᱥᱮᱵᱟ ᱛᱟᱭᱱᱚᱢ ᱱᱟᱦᱟᱜ ᱮᱱᱛᱮ, ᱩᱱ ᱦᱤᱞᱳᱜ ᱜᱮ ᱵᱤᱨ ᱠᱷᱚᱱ ᱱᱟᱦᱟᱜ ᱮᱱᱛᱮ ᱧᱮᱞ ᱦᱩᱭ ᱟᱠᱟᱱᱟ, ᱚᱱᱮ ᱥᱟᱨᱡᱚᱢ ᱠᱚ, ᱚᱱᱟ ᱥᱟᱨᱡᱚᱢ ᱰᱟᱹᱨ ᱨᱮᱜᱮ ᱥᱤᱨᱤ ᱠᱚ ᱪᱤᱨᱩ ᱠᱚ ᱛᱚᱞ ᱠᱟᱛᱮ ᱱᱟᱦᱟᱜ ᱩᱱᱠᱩ ᱜᱤᱫᱽᱨᱟᱹ ᱠᱚ ᱱᱟᱦᱟᱜ ᱠᱚ ᱜᱚᱦᱚᱲ ᱟᱹᱜᱩᱭᱟ᱾ ᱟᱨ ᱱᱚᱝᱠᱟ ᱱᱟᱦᱟᱜ ᱵᱮᱵᱟᱹᱲᱤᱡ ᱢᱤᱫ ᱵᱟᱨ ᱠᱟᱛᱷᱟ ᱚᱱᱠᱟ ᱱᱟᱦᱟᱜ ᱠᱚ ᱟᱸᱡᱚᱢᱚᱜ ᱜᱮᱭᱟ᱾ ᱟᱫᱚ ᱚᱱᱟ ᱚᱱᱠᱟᱱᱟᱜ ᱠᱟᱛᱷᱟ ᱠᱚᱫᱚ ᱚᱠᱟ ᱞᱮᱠᱟᱱᱟᱜ ᱠᱟᱱᱟ? ᱱᱚᱝᱠᱟᱱ ᱵᱚᱸᱜᱟ ᱵᱩᱨᱩ ᱚᱠᱛᱚ ᱨᱮ ᱱᱚᱜᱼᱚ ᱱᱚᱝᱠᱟᱱᱟᱜ ᱫᱚ ᱪᱮᱫ ᱠᱟᱛᱷᱟ ᱠᱚ ᱟᱸᱡᱚᱢᱚᱜ ᱠᱟᱱᱟ? ᱟᱫᱚ ᱱᱟᱦᱟᱜ ᱱᱚᱛᱮ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱱᱩᱠᱩ ᱠᱚ ᱵᱟᱵᱚᱱ ᱠᱩᱥᱤ ᱦᱚᱪᱚ ᱠᱮᱫ ᱠᱚ᱾ ᱚᱱᱟᱛᱮ ᱢᱟ ᱦᱟᱸᱜ ᱫᱟᱨᱮ ᱵᱚᱱ ᱢᱟᱜ ᱫᱟᱲᱮᱭᱟᱜ ᱠᱟᱱ ᱛᱟᱦᱮᱸᱫ᱾ ᱛᱚ ᱦᱟᱱᱠᱩ ᱡᱟᱦᱟᱸᱭ ᱟᱨ ᱢᱤᱫᱴᱟᱝ ᱛᱷᱚᱠ ᱨᱮᱱ ᱵᱚᱸᱜᱟ ᱵᱩᱨᱩ, ᱡᱟᱦᱟᱸ ᱵᱚᱱ ᱜᱟᱹᱭ ᱠᱟᱰᱟ, ᱩᱱᱠᱩ ᱦᱟᱸᱜ ᱫᱚᱢᱮ ᱠᱚ ᱟᱹᱲᱤᱥ ᱟᱠᱟᱱ᱾ ᱟᱨ ᱩᱱᱠᱩ ᱢᱟ ᱦᱟᱸᱜ ᱢᱟᱨᱟᱝ ᱵᱩᱨᱩ ᱴᱷᱮᱱ ᱫᱤᱱ ᱜᱮᱠᱚ ᱱᱮᱦᱚᱨ ᱡᱚᱦᱟᱨ ᱟᱠᱟᱱ, ᱟᱞᱮ ᱫᱚ ᱱᱚᱣᱟ ᱠᱷᱚᱱ ᱯᱟᱨᱟᱝᱜᱚᱛ ᱮᱢᱟᱞᱮᱢ᱾ ᱛᱟᱦᱞᱮ ᱢᱟᱨᱟᱝ ᱵᱩᱨᱩ ᱦᱚᱸ ᱟᱫᱚ ᱚᱱᱟ ᱫᱚ ᱵᱟᱭ ᱠᱩᱥᱤᱜ ᱠᱟᱱᱟ, ᱡᱮ ᱪᱮᱫᱟᱜ ᱰᱟᱝᱨᱟ ᱠᱟᱰᱟ ᱵᱟᱯᱮ ᱡᱚᱛᱚᱱ ᱠᱚᱣᱟ᱾ ᱟᱫᱚ ᱩᱱ ᱥᱚᱢᱚᱭ ᱫᱚ ᱚᱱᱟᱛᱮ ᱵᱤᱨ ᱫᱚᱭ ᱵᱟᱜᱟᱦᱤ ᱠᱮᱫᱟ᱾ ᱟᱪᱪᱷᱟ᱾ ᱢᱟᱱᱮ ᱱᱩᱠᱩ ᱟᱡ ᱨᱮᱱ ᱥᱟᱯᱟᱵ ᱛᱮ ᱡᱟᱦᱟᱸ ᱵᱚᱸᱜᱟ ᱵᱩᱨᱩ ᱚᱸᱰᱮ ᱫᱚ ᱵᱟᱭ ᱜᱚᱲᱚ ᱞᱟᱹᱜᱤᱫ, ᱟᱵᱚ ᱜᱚᱲᱚ ᱞᱟᱹᱜᱤᱫ ᱵᱟᱭ ᱤᱫᱤ ᱞᱮᱫ ᱠᱚᱣᱟ᱾ ᱟᱵᱚ ᱫᱚ ᱜᱚᱴᱟ ᱜᱮᱛᱚ ᱵᱚᱸᱜᱟ ᱵᱩᱨᱩ ᱵᱚᱨᱚ ᱫᱟᱲᱮ ᱛᱮᱵᱚᱱ ᱫᱟᱬᱟᱱ ᱠᱟᱱᱟ ᱥᱮ᱾ ᱛᱟᱦᱞᱮ ᱵᱤᱨ ᱨᱮ ᱡᱚᱠᱷᱚᱱ ᱟᱵᱚᱨᱮᱱ ᱩᱱᱠᱩ ᱵᱚᱸᱜᱟ ᱵᱩᱨᱩ ᱵᱟᱠᱚ ᱜᱚᱲᱚ ᱟᱵᱚᱱ ᱠᱟᱱᱟ, ᱟᱨ ᱟᱡ ᱦᱚᱸ ᱚᱱᱟ ᱵᱤᱨ ᱵᱟᱜᱟᱦᱤ ᱠᱟᱛᱮ ᱩᱱᱠᱩ ᱰᱟᱝᱨᱟ ᱠᱟᱰᱟᱭ ᱪᱷᱟᱱᱮᱫ ᱠᱚᱣᱟ, ᱩᱱ ᱥᱚᱢᱚᱭ ᱡᱟᱦᱟᱸᱭ ᱵᱤᱨ ᱨᱮᱱ ᱵᱚᱸᱜᱟ ᱵᱩᱨᱩ, ᱞᱟᱹᱭ ᱜᱮᱭᱟ ᱥᱮᱵᱚᱱ ᱡᱮ ᱵᱤᱨ ᱵᱚᱸᱜᱟ, ᱥᱮ ᱱᱚᱜᱼᱚᱭ ᱟᱵᱚᱣᱟᱜ ᱞᱟᱠᱪᱟᱨ ᱮᱱᱮᱡ ᱥᱮᱨᱮᱧ ᱠᱚᱨᱮ ᱠᱚ ᱚᱞ ᱠᱟᱜᱼᱟ ᱡᱮ ᱥᱮᱨᱮᱧ ᱦᱮᱯᱨᱟᱣ, ᱯᱟᱛᱟ ᱥᱮᱨᱮᱧ, ᱵᱮᱨᱠᱮᱴ ᱨᱮᱠᱚ ᱚᱞ ᱠᱟᱜᱼᱟ ᱡᱮ ᱵᱤᱨ ᱯᱟᱛᱟ ᱮᱛᱚᱢ ᱠᱟᱛᱮ᱾ ᱦᱮᱸ, ᱦᱮᱸ᱾ ᱚᱱᱟ ᱨᱮᱱᱟᱜ ᱢᱮᱱᱮᱫ ᱫᱚ ᱦᱩᱭᱩᱜ ᱠᱟᱱᱟ, ᱵᱤᱨ ᱨᱮᱫᱚ ᱵᱟᱹᱲᱤᱡ ᱵᱚᱸᱜᱟ ᱢᱮᱱᱟᱜ ᱠᱚᱣᱟ᱾ ᱟᱪᱪᱷᱟ᱾ ᱥᱟᱶᱛᱟ ᱵᱟᱦᱨᱮ ᱨᱮᱱ ᱵᱚᱸᱜᱟ ᱢᱮᱱᱟᱜ ᱠᱚᱣᱟ, ᱡᱟᱦᱟᱸ ᱫᱚ ᱥᱟᱵᱟᱜ ᱥᱤᱲᱤᱡ ᱠᱚ ᱵᱮᱵᱚᱦᱟᱨᱟ᱾ ᱟᱪᱪᱷᱟ᱾ ᱟᱨ ᱟᱵᱚᱨᱮᱱ ᱢᱟᱹᱱᱢᱤ ᱠᱚᱦᱚᱸ ᱛᱚ ᱵᱤᱨ ᱠᱚᱨᱮ ᱫᱚ ᱵᱟᱝ ᱴᱷᱤᱠ ᱜᱮᱠᱚ ᱠᱟᱹᱢᱤᱭᱟ᱾ ᱟᱫᱚ ᱚᱱᱟᱛᱮ ᱩᱱᱠᱩ ᱵᱚᱸᱜᱟ ᱱᱟᱦᱟᱜ ᱡᱚᱠᱷᱚᱱ ᱢᱟᱹᱱᱢᱤ ᱛᱮ ᱥᱟᱜᱟᱲ ᱜᱟᱹᱰᱤ ᱵᱚᱱ ᱜᱚᱦᱚᱲ ᱟᱹᱜᱩᱭᱮᱫᱟ, ᱟᱫᱚ ᱩᱱᱠᱩ ᱫᱚ ᱚᱱᱟ ᱨᱮᱠᱚ ᱜᱩᱜᱩ ᱡᱷᱟᱢᱯᱟ ᱟᱠᱟᱱᱟ᱾ ᱟᱪᱪᱷᱟ᱾ ᱟᱫᱚ ᱩᱱᱠᱩ ᱵᱟᱹᱲᱤᱡ ᱵᱚᱸᱜᱟ ᱡᱚᱠᱷᱚᱱ ᱩᱱᱠᱩᱣᱟᱜ ᱫᱚ ᱥᱚᱵᱷᱟᱵ ᱯᱨᱚᱠৃᱛ ᱜᱮ ᱚᱱᱠᱟᱱ ᱛᱟᱠᱚᱣᱟ᱾ ᱦᱳᱭ᱾ ᱟᱫᱚ ᱜᱟᱹᱰᱤ ᱨᱮᱠᱚ ᱡᱷᱟᱢᱯᱟ ᱟᱠᱟᱱ ᱠᱷᱟᱱ ᱫᱚ ᱜᱟᱹᱰᱤ ᱚᱱᱠᱟ ᱜᱮᱠᱚ ᱥᱟᱰᱮ ᱦᱚᱪᱚᱭᱮᱫᱟ᱾ ᱟᱫᱚ ᱩᱱᱠᱩ ᱵᱚᱸᱜᱟ ᱠᱚ ᱡᱷᱟᱢᱯᱟ ᱞᱮᱱ ᱛᱮᱜᱮ ᱜᱟᱹᱰᱤ ᱫᱚ ᱦᱟᱸᱜ ᱚᱱᱠᱟ ᱠᱮᱬᱮᱡ ᱠᱚᱬᱮᱡ, ᱠᱮᱬᱮᱡ ᱠᱚᱬᱮᱡ, ᱢᱟᱱᱮ ᱵᱟᱝ ᱴᱷᱤᱠ ᱜᱮ ᱥᱟᱰᱮ ᱠᱟᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱵᱟᱹᱲᱤᱡ ᱵᱚᱸᱜᱟ ᱠᱚ ᱡᱷᱟᱢᱯᱟ ᱟᱠᱟᱱ ᱛᱮ ᱟᱨ ᱵᱟᱹᱲᱤᱡ ᱜᱮ ᱥᱟᱰᱮ ᱠᱟᱱᱟ᱾ ᱵᱟᱹᱲᱤᱡ ᱜᱮ ᱥᱟᱰᱮ ᱠᱟᱱᱟ, ᱦᱳᱭ᱾ ᱴᱷᱤᱠ ᱜᱮᱭᱟ᱾ ᱟᱫᱚ ᱚᱱᱮ ᱚᱱᱟ ᱠᱟᱨᱚᱱ ᱛᱮᱜᱮ ᱱᱤᱛᱚᱜ ᱚᱱᱟ ᱩᱭᱦᱟᱹᱨ ᱞᱟᱹᱜᱤᱫ ᱛᱮ ᱟᱵᱚᱨᱮᱱ ᱜᱤᱫᱽᱨᱟᱹ ᱚᱱᱠᱟ ᱥᱟᱵᱟᱜ ᱥᱤᱲᱤᱡ ᱫᱚ ᱚᱱᱟ ᱥᱟᱜᱟᱲ ᱜᱟᱹᱰᱤ ᱜᱚᱦᱚᱲ ᱥᱚᱢᱚᱭ ᱠᱚ ᱵᱟᱠᱷᱮᱲᱟᱜ ᱠᱟᱱ ᱜᱮᱭᱟ᱾ ᱟᱪᱪᱷᱟ, ᱟᱪᱪᱷᱟ᱾ ᱚᱱᱟ ᱠᱟᱹᱴᱤᱡ ᱩᱭᱦᱟᱹᱨ ᱫᱚᱦᱚ ᱞᱟᱹᱜᱤᱫ ᱛᱮᱜᱮ᱾ ᱟᱫᱚ ᱱᱟᱦᱟᱜ ᱱᱚᱰᱮ ᱛᱟᱦᱚᱞᱮ ᱵᱟᱲᱟᱭ ᱧᱟᱢ ᱠᱮᱫᱟ ᱵᱚᱱ ᱡᱮ ᱫᱟᱨᱮ ᱢᱟᱜ ᱞᱟᱹᱜᱤᱫ ᱯᱟᱨᱢᱤᱥᱚᱱ ᱞᱟᱹᱜᱤᱫ ᱢᱟᱜᱽ ᱵᱚᱸᱜᱟ, ᱚᱱᱟ ᱫᱚ ᱢᱟᱜᱽ ᱵᱚᱸᱜᱟ ᱢᱩᱞᱩᱜ ᱠᱟᱛᱮ ᱵᱚᱱ ᱵᱚᱸᱜᱟᱜᱼᱟ, ᱪᱟᱦᱮ ᱯᱮ ᱢᱟᱦᱟ ᱦᱩᱭᱩᱜ ᱟᱨ ᱢᱚᱬᱮ ᱢᱟᱦᱟ ᱦᱩᱭᱩᱜ᱾ ᱟᱪᱪᱷᱟ᱾ ᱟᱨ ᱵᱚᱸᱜᱟᱜ ᱴᱷᱟᱶ ᱫᱚ ᱵᱟᱱᱟᱨ ᱜᱮ ᱡᱚᱛᱷᱟᱛ ᱛᱟᱵᱚᱱᱟ᱾ ᱡᱟᱦᱟᱸᱭ ᱡᱟᱦᱟᱸ ᱨᱮᱠᱚ ᱵᱚᱸᱜᱟᱜ ᱠᱟᱱ ᱠᱷᱟᱱ, ᱡᱮᱢᱚᱱ ᱡᱟᱦᱮᱨ ᱮᱨᱟ ᱴᱷᱟᱶ ᱠᱷᱚᱱ ᱫᱚ ᱢᱤᱫ ᱪᱟᱨᱮᱡ ᱦᱚᱸᱠᱚ ᱪᱷᱟᱰᱟᱭ ᱢᱟ᱾ ᱟᱨ ᱡᱟᱦᱟᱸᱭ ᱫᱚ ᱜᱚᱴ ᱴᱟᱺᱰᱤ ᱨᱮ ᱟᱨ ᱵᱟᱠᱷᱟᱱ ᱡᱟᱦᱟᱸ ᱢᱩᱰᱩ ᱛᱮᱱᱟᱜ ᱨᱮᱦᱚᱸ ᱠᱚ ᱵᱚᱸᱜᱟᱜ ᱠᱟᱱ ᱜᱮᱭᱟ᱾ ᱡᱟᱦᱟᱸ ᱨᱮ ᱥᱚᱦᱨᱟᱭ ᱨᱮ ᱦᱟᱸᱜ ᱜᱚᱴ ᱵᱚᱸᱜᱟ ᱠᱚ ᱯᱮᱨᱮᱡ ᱟᱠᱟᱫ ᱠᱚᱣᱟ, ᱩᱱᱠᱩ ᱫᱚ ᱜᱚᱴ ᱴᱟᱺᱰᱤ ᱨᱮᱫᱚ ᱵᱟᱝ ᱨᱮᱦᱚᱸ, ᱩᱱᱠᱩ ᱫᱚ ᱚᱱᱠᱟ ᱢᱤᱫᱴᱟᱝ ᱥᱚᱰᱚᱜ ᱢᱩᱰᱩ ᱵᱟᱠᱷᱟᱱ ᱵᱤᱨ ᱫᱷᱟᱨᱮ ᱚᱱᱠᱟᱱ ᱴᱷᱟᱶ ᱨᱮᱠᱚ ᱵᱚᱸᱜᱟᱜ ᱠᱟᱱᱟ᱾ ᱟᱪᱪᱷᱟ᱾ ᱟᱫᱚ ᱵᱟᱱᱟᱨ ᱵᱚᱸᱜᱟ ᱜᱮ, ᱵᱟᱱᱟᱨ ᱴᱷᱟᱶ ᱜᱮ ᱟᱵᱚ ᱫᱚ ᱡᱚᱛᱷᱟᱛ ᱜᱮ ᱛᱟᱵᱚᱱᱟ᱾ ᱚᱠᱚᱭ ᱚᱠᱟ ᱴᱷᱮᱱ ᱠᱚ ᱮᱦᱚᱵ ᱟᱠᱟᱫ ᱦᱟᱸᱜ, ᱯᱟᱹᱨᱠᱟᱹᱣ ᱟᱠᱟᱱ, ᱚᱸᱰᱮ ᱫᱚ ᱚᱱᱟ ᱜᱮ ᱴᱷᱤᱠ ᱛᱟᱵᱚᱱᱟ᱾ ᱛᱟᱦᱞᱮ ᱟᱵᱚ ᱡᱮ ᱱᱚᱜᱼᱚᱭ ᱱᱤᱛᱚᱜ ᱵᱚᱱ ᱵᱟᱲᱟᱭ ᱧᱟᱢ ᱫᱟᱲᱮᱭᱟᱜ ᱠᱟᱱᱟ, ᱟᱵᱚᱣᱟᱜ ᱥᱟᱱᱛᱟᱲ ᱥᱟᱶᱛᱟ ᱨᱮ ᱢᱟᱜᱽ ᱥᱟᱰᱮ ᱜᱮ ᱠᱤ ᱯᱳᱭᱞᱳ ᱥᱟᱰᱮ ᱠᱟᱱ ᱛᱟᱵᱚᱱᱟ, ᱥᱮ ᱟᱨᱚ ᱡᱟᱦᱟᱱᱟᱜ ᱚᱱᱠᱟᱱᱟᱜ ᱢᱮᱱᱟᱜᱼᱟ? ᱦᱮᱸ, ᱱᱚᱣᱟ ᱫᱚ ᱟᱹᱰᱤ ᱡᱚᱛᱷᱟᱛ ᱠᱩᱠᱞᱤ ᱠᱟᱱᱟ᱾ ᱟᱫᱚ ᱱᱚᱣᱟ ᱫᱚ ᱦᱟᱸᱜ ᱱᱚᱝᱠᱟ ᱠᱟᱱᱟ, ᱟᱵᱚ ᱫᱚ ᱞᱟᱹᱭ ᱠᱮᱫᱟ ᱵᱚᱱ ᱡᱮ ᱱᱟᱣᱟ ᱥᱮᱨᱢᱟ ᱨᱮᱱᱟᱜ ᱠᱟᱛᱷᱟ᱾ ᱟᱪᱪᱷᱟ, ᱱᱚᱰᱮ ᱢᱤᱫᱴᱟᱝ ᱩᱫᱟᱦᱚᱨᱚᱱ ᱤᱧ ᱞᱟᱹᱭ ᱞᱮᱛᱟᱵᱚᱱ ᱜᱮ, ᱫᱟᱹᱭᱠᱟᱹ᱾ ᱟᱪᱪᱷᱟ᱾ ᱟᱫᱚ ᱢᱚᱱᱮ ᱠᱟᱜ ᱢᱮ ᱦᱟᱸᱜ, ᱟᱵᱚ ᱢᱤᱫᱴᱟᱝ ᱵᱟᱦᱟ ᱵᱚᱱ ᱱᱮᱰᱟ ᱠᱮᱫᱟ ᱡᱮ ᱯᱷᱟᱹᱜᱩᱱ ᱵᱚᱸᱜᱟ ᱢᱩᱞᱩᱜ 5 ᱢᱟᱦᱟ ᱦᱤᱞᱳᱜ ᱵᱚᱱ ᱵᱟᱦᱟᱜᱼᱟ᱾ ᱱᱚᱝᱠᱟ ᱵᱚᱱ ᱞᱟᱹᱭᱟ ᱛᱚ᱾ ᱛᱟᱦᱞᱮ ᱟᱵᱚ ᱪᱮᱫ ᱵᱚᱱ ᱧᱮᱞᱟ ᱟᱛᱳ ᱚᱲᱟᱜ ᱨᱮ? ᱢᱩᱞᱩᱜ 4 ᱢᱟᱦᱟ ᱦᱤᱞᱳᱜ ᱠᱤᱱᱛᱩ ᱡᱟᱦᱮᱨ ᱵᱚᱱ ᱫᱟᱞᱚᱵᱟ, ᱦᱮᱸ ᱥᱮ? 4 ᱢᱟᱦᱟ ᱦᱤᱞᱳᱜ᱾ ᱟᱪᱪᱷᱟ, ᱦᱳᱭ᱾ ᱛᱚᱵᱮ ᱛᱚ ᱦᱟᱸᱜ ᱤᱱᱟᱹ ᱦᱤᱞᱳᱜ ᱟᱹᱭᱩᱵ ᱵᱮᱲᱟ ᱵᱚᱱ ᱵᱚᱸᱜᱟ ᱵᱩᱨᱩ ᱰᱟᱠᱨᱟᱣ ᱰᱟᱠᱨᱟᱣ ᱠᱟᱛᱮ 5 ᱢᱟᱦᱟ ᱦᱤᱞᱳᱜ ᱫᱚ ᱦᱟᱸᱜ ᱥᱮᱛᱟᱜ ᱨᱮᱵᱚᱱ ᱵᱚᱸᱜᱟᱜᱼᱟ᱾ ᱛᱟᱦᱞᱮ 5 ᱢᱟᱦᱟ ᱦᱤᱞᱳᱜ ᱡᱟᱦᱟᱸ ᱵᱟᱦᱟ ᱵᱚᱱ ᱵᱚᱸᱜᱟᱜ ᱠᱟᱱ ᱫᱚ, 4 ᱢᱟᱦᱟ ᱠᱷᱚᱱ ᱜᱮ ᱠᱤᱱᱛᱩ ᱯᱨᱚᱥᱛᱩᱛᱤ ᱥᱮ ᱛᱮᱭᱟᱨ ᱫᱚ ᱪᱟᱞᱟᱜ ᱠᱟᱱ ᱛᱟᱵᱚᱱᱟ᱾ ᱦᱳᱭ᱾ ᱥᱮᱨᱚᱠᱚᱢ ᱟᱵᱚ ᱫᱚ ᱱᱚᱣᱟ ᱢᱟᱜᱽ ᱢᱟᱥ ᱫᱚ ᱦᱩᱭᱩᱜ ᱠᱟᱱ ᱛᱟᱵᱚᱱᱟ ᱮᱛᱚᱦᱚᱵ ᱥᱮᱨᱢᱟ, ᱥᱮᱨᱢᱟ ᱮᱛᱚᱦᱚᱵ᱾ ᱠᱤᱱᱛᱩ ᱵᱚᱸᱜᱟ ᱵᱩᱨᱩ ᱞᱮᱠᱟ ᱛᱮᱫᱚ ᱯᱳᱭᱞᱳ ᱥᱟᱞᱮ ᱫᱚ ᱠᱤᱱᱛᱩ ᱵᱟᱦᱟ ᱵᱚᱸᱜᱟ ᱜᱮ ᱦᱩᱭᱩᱜ ᱛᱟᱵᱚᱱᱟ᱾ ᱪᱮᱫᱟᱜ ᱥᱮ ᱵᱟᱝᱢᱟ ᱡᱩᱫᱤ ᱫᱤᱥᱚᱢ ᱫᱩᱱᱤᱭᱟᱹ ᱵᱚᱱ ᱠᱚᱭᱚᱜ ᱟᱹᱪᱩᱨᱟ, ᱩᱱ ᱫᱚᱵᱚᱱ ᱧᱮᱞᱟ ᱥᱟᱹᱨᱤᱜᱮ ᱫᱟᱨᱮ ᱥᱟᱠᱟᱢ ᱦᱚᱸ ᱱᱟᱣᱟ ᱥᱟᱡᱽᱛᱮ ᱥᱟᱡᱟᱣ ᱟᱠᱟᱱᱟ᱾ ᱢᱟᱱᱮ ᱯᱨᱚᱠᱨᱤᱛᱤ ᱦᱚᱸ ᱱᱟᱣᱟ ᱥᱟᱡᱽᱛᱮ ᱥᱟᱡᱟᱣ ᱟᱠᱟᱱᱟ, ᱩᱱᱤ ᱦᱚᱸ ᱱᱟᱣᱟᱜ ᱠᱟᱱᱟ᱾ ᱡᱟᱦᱟᱸ ᱢᱟᱨᱮ ᱥᱟᱠᱟᱢ, ᱢᱟᱨᱮ ᱯᱮᱲᱟ ᱫᱚᱭ ᱵᱤᱫᱟᱹᱭᱚᱜ ᱠᱟᱱᱟ, ᱢᱟᱱᱮ ᱯᱟᱺᱰᱩ ᱠᱟᱛᱮ ᱧᱩᱨᱩᱜ ᱠᱟᱱᱟᱭ, ᱱᱟᱣᱟ ᱥᱟᱠᱟᱢᱮ ᱥᱟᱜᱮᱱᱚᱜ ᱠᱟᱱᱟ᱾ ᱛᱤᱥ? ᱚᱱᱟ ᱫᱚ ᱵᱟᱦᱟ ᱵᱚᱸᱜᱟ ᱜᱮ᱾ ᱟᱪᱪᱷᱟ᱾ ᱛᱟᱦᱞᱮ ᱱᱚᱰᱮ ᱢᱟᱜᱽ ᱥᱟᱞᱮ ᱨᱮ ᱵᱚᱸᱜᱟ ᱠᱟᱛᱮ ᱟᱵᱚ ᱫᱚ ᱪᱮᱫ ᱵᱚᱱ ᱪᱤᱠᱟᱹ ᱠᱮᱫᱟ? ᱱᱟᱣᱟ ᱢᱟᱹᱡᱷᱤ, ᱱᱟᱣᱟ ᱜᱚᱰᱮᱛ, ᱱᱟᱣᱟ ᱱᱟᱭᱠᱮ ᱵᱚᱱ ᱛᱮᱭᱟᱨ ᱠᱮᱫ ᱠᱚᱣᱟ᱾ ᱟᱪᱪᱷᱟ, ᱟᱪᱪᱷᱟ᱾ ᱟᱨ ᱢᱟᱜᱽ ᱵᱚᱸᱜᱟ ᱥᱮᱵᱟ ᱠᱟᱛᱮ ᱫᱟᱨᱮ ᱠᱚ ᱢᱟᱜ ᱠᱟᱛᱮ ᱚᱲᱟᱜ ᱵᱚᱱ ᱵᱮᱱᱟᱣ ᱠᱮᱫᱟ, ᱡᱷᱟᱱᱴᱤ ᱵᱚᱱ ᱮᱴᱮᱫ ᱠᱮᱫᱟ, ᱤᱥᱤ ᱟᱲᱟᱨ ᱵᱚᱱ ᱵᱮᱱᱟᱣ ᱠᱮᱫᱟ, ᱜᱟᱸᱰᱚ ᱢᱟᱹᱪᱤ ᱵᱚᱱ ᱛᱮᱭᱟᱨ ᱮᱱᱟ᱾ ᱛᱟᱨ ᱢᱟᱱᱮ ᱱᱟᱣᱟ ᱥᱮᱨᱢᱟ ᱟᱵᱚᱣᱟᱜ ᱫᱤᱱ ᱱᱟᱯᱟᱭ ᱛᱮ ᱪᱟᱞᱟᱜ ᱞᱟᱹᱜᱤᱫ ᱛᱮ ᱡᱚᱛᱚ ᱱᱚᱣᱟ ᱢᱟᱜᱽ ᱵᱚᱸᱜᱟ ᱨᱮᱜᱮ ᱵᱚᱱ ᱛᱮᱭᱟᱨ ᱥᱟᱹᱛᱚᱜ ᱠᱟᱱᱟ᱾ ᱛᱟᱦᱞᱮ ᱢᱟᱹᱱᱢᱤᱭᱟᱜ ᱞᱮᱠᱷᱟ ᱞᱮᱠᱟ ᱛᱮᱫᱚ ᱢᱟᱜᱽ ᱵᱚᱸᱜᱟ ᱜᱮ ᱯᱩᱭᱞᱩ ᱪᱟᱸᱫᱚ ᱠᱟᱱᱟ, ᱟᱨ ᱵᱚᱸᱜᱟ ᱵᱩᱨᱩᱣᱟᱜ ᱫᱮᱵᱟ ᱥᱮᱵᱟ ᱞᱟᱹᱜᱤᱫ ᱛᱮᱫᱚ ᱵᱟᱦᱟ ᱵᱚᱸᱜᱟ ᱜᱮ ᱠᱤᱱᱛᱩ ᱯᱩᱭᱞᱩ ᱥᱟᱞᱤ ᱠᱟᱱ ᱛᱟᱵᱚᱱᱟ᱾ ᱟᱪᱪᱷᱟ᱾ ᱪᱮᱫᱟᱜ ᱥᱮ ᱱᱚᱰᱮ ᱵᱚᱱ ᱧᱮᱞ ᱢᱟ, ᱢᱟᱜᱽ ᱵᱚᱸᱜᱟ ᱨᱮᱫᱚ ᱢᱟᱨᱮ ᱱᱟᱭᱠᱮ ᱜᱮ ᱵᱚᱸᱜᱟ ᱠᱮᱫ ᱛᱟᱵᱚᱱᱟᱭ᱾ ᱦᱮᱸ ᱥᱮ? ᱟᱨ ᱵᱟᱦᱟ ᱵᱚᱸᱜᱟ ᱨᱮᱫᱚ ᱦᱟᱸᱜ ᱱᱟᱣᱟ ᱱᱟᱭᱠᱮ ᱵᱚᱸᱜᱟᱭᱮᱫ ᱛᱟᱵᱚᱱᱟᱭ᱾ ᱛᱟᱦᱞᱮ ᱚᱸᱰᱮ ᱯᱨᱚᱠᱨᱤᱛᱤ ᱦᱚᱸ ᱱᱟᱣᱟ ᱟᱠᱟᱱᱟ, ᱱᱟᱭᱠᱮ ᱦᱚᱸᱭ ᱱᱟᱣᱟ ᱟᱠᱟᱱᱟ, ᱟᱵᱚ ᱦᱚᱸ ᱚᱲᱟᱜ ᱫᱩᱣᱟᱹᱨ ᱵᱚᱱ ᱫᱟᱞᱚᱵ ᱯᱷᱟᱨᱪᱟ ᱟᱠᱟᱫ ᱛᱟᱵᱚᱱᱟ᱾ ᱛᱟᱦᱞᱮ ᱚᱱᱟᱜᱮ ᱵᱚᱸᱜᱟ ᱵᱩᱨᱩ ᱥᱮᱵᱟ ᱞᱟᱹᱜᱤᱫ ᱫᱚ ᱯᱩᱭᱞᱩ ᱥᱟᱞᱤ ᱫᱚ ᱞᱟᱹᱭ ᱜᱟᱱᱚᱜᱼᱟ᱾ ᱟᱪᱪᱷᱟ ᱜᱚᱢᱠᱮ, ᱱᱚᱣᱟ ᱦᱚᱸ ᱠᱟᱛᱷᱟ ᱟᱸᱡᱚᱢᱚᱜ ᱜᱮᱭᱟ ᱡᱮ ᱱᱟᱣᱟ ᱱᱟᱜᱽᱞᱮ ᱢᱟᱨᱮ ᱱᱟᱜᱽᱞᱮ ᱱᱟᱦᱟᱜ ᱵᱚᱫᱚᱞ ᱦᱩᱭᱩᱜᱼᱟ᱾ ᱟᱫᱚ ᱱᱚᱣᱟ ᱨᱮᱱᱟᱜ ᱢᱮᱱᱮᱛ ᱫᱚ ᱪᱮᱫ ᱞᱮᱠᱟ? ᱟᱫᱚ ᱱᱚᱣᱟ ᱨᱮᱱᱟᱜ ᱢᱮᱱᱮᱛ ᱫᱚ ᱦᱩᱭᱩᱜ ᱠᱟᱱᱟ, ᱱᱚᱜᱼᱚᱭ ᱡᱮ ᱟᱵᱚ ᱥᱟᱶᱛᱟ ᱞᱮᱠᱟᱛᱮ ᱱᱚᱜᱼᱚᱭ ᱢᱤᱫᱴᱟᱝ ᱥᱮᱨᱢᱟ ᱦᱟᱸᱜ ᱵᱚᱱ ᱴᱩᱰᱟᱹᱝ ᱵᱚᱞᱚᱱ ᱠᱟᱱ ᱫᱚ, ᱚᱱᱟ ᱡᱮᱢᱚᱱ ᱚᱱᱟ ᱥᱟᱜᱟᱲ, ᱥᱟᱶᱛᱟ ᱥᱟᱜᱟᱲ ᱱᱟᱯᱟᱭ ᱛᱮ ᱪᱟᱞᱟᱜ ᱞᱟᱹᱜᱤᱫ ᱛᱮᱜᱮ ᱱᱚᱣᱟ ᱠᱟᱛᱷᱟ ᱫᱚᱠᱚ ᱨᱚᱲ ᱟᱠᱟᱫ ᱛᱟᱵᱚᱱᱟ᱾ ᱡᱮᱢᱚᱱ ᱩᱨᱤᱡ ᱟᱲᱟ ᱛᱮ ᱥᱤᱭᱟᱵᱚᱱ, ᱛᱟᱦᱞᱮ ᱱᱟᱦᱮᱞ ᱛᱮᱢ ᱥᱤ ᱠᱷᱟᱱ ᱚᱸᱰᱮ ᱱᱟᱜᱽᱞᱤ ᱫᱚᱨᱠᱟᱨᱚᱜᱼᱟ᱾ ᱛᱟᱦᱞᱮ ᱱᱚᱝᱠᱟ ᱜᱮ ᱡᱟᱦᱟᱸᱭ ᱠᱚ ᱟᱵᱚᱣᱟᱜ ᱱᱚᱣᱟ ᱥᱟᱶᱛᱟ ᱥᱟᱜᱟᱲ ᱠᱚ ᱜᱚᱦᱚᱲ ᱤᱫᱤᱭᱟ, ᱚᱱᱟ ᱫᱚ ᱚᱱᱟ ᱱᱟᱜᱽᱞᱤ ᱥᱟᱞᱟᱜ ᱠᱚ ᱛᱩᱞᱟᱹ ᱡᱚᱠᱷᱟ ᱟᱠᱟᱫᱟ᱾ ᱟᱪᱪᱷᱟ᱾ ᱡᱮᱢᱚᱱ ᱦᱟᱸᱜ ᱱᱚᱣᱟ ᱟᱹᱛᱩ ᱨᱤᱱᱤᱡ ᱢᱟᱹᱡᱷᱤ ᱵᱟᱵᱟ, ᱩᱱᱤ ᱢᱟ ᱜᱟᱹᱞᱤᱢ ᱠᱟᱱᱟᱭ, ᱩᱱᱤ ᱢᱟ ᱱᱚᱣᱟ ᱟᱹᱛᱩᱭ ᱛᱷᱟᱯᱚᱱ ᱟᱠᱟᱫᱟ, ᱩᱱᱤ ᱫᱚ ᱦᱟᱸᱜ ᱵᱟᱭ ᱯᱟᱞᱴᱟᱜ ᱜᱮᱭᱟ᱾ ᱛᱟᱦᱞᱮ ᱟᱡᱨᱮᱱ ᱜᱩᱛᱤ ᱠᱟᱹᱲᱢᱤ ᱠᱚ ᱯᱟᱞᱴᱟᱜᱼᱟ᱾ ᱚᱠᱚᱭ ᱯᱟᱞᱴᱟᱜᱼᱟᱭ? ᱱᱟᱭᱠᱮ ᱯᱟᱞᱴᱟᱜᱼᱟᱭ᱾ ᱱᱟᱭᱠᱮ ᱡᱚᱠᱷᱚᱱ ᱵᱚᱱ ᱯᱟᱞᱴᱟᱣ, ᱩᱱ ᱫᱚ ᱪᱮᱫ ᱵᱚᱱ ᱨᱚᱲᱟ? ᱡᱮ ᱱᱟᱣᱟ ᱦᱟᱴᱟᱜ ᱥᱮ ᱢᱟᱨᱮ ᱦᱟᱴᱟᱜ? ᱟᱪᱪᱷᱟ᱾ ᱛᱟᱦᱞᱮ ᱩᱱᱤ ᱫᱚ ᱦᱟᱴᱟᱜ ᱦᱮᱨᱢᱮᱫᱟ ᱛᱚ᱾ ᱱᱟᱣᱟ ᱦᱟᱴᱟᱜ ᱞᱟᱹᱭ ᱞᱮᱠᱷᱟᱱ ᱱᱟᱭᱠᱮ ᱵᱟᱵᱟᱭ ᱵᱩᱡᱷᱟᱹᱣᱟ, ᱦᱟᱴᱟᱜ ᱞᱟᱹᱭ ᱞᱮᱠᱷᱟᱱ᱾ ᱟᱨ ᱡᱚᱠᱷᱚᱱ ᱵᱚᱱ ᱞᱟᱹᱭᱟ ᱱᱟᱣᱟ ᱢᱟᱹᱪᱤ ᱥᱮ ᱢᱟᱨᱮ ᱢᱟᱹᱪᱤ, ᱢᱟᱱᱮ ᱢᱟᱹᱪᱤ ᱡᱚᱠᱷᱚᱱ ᱵᱚᱱ ᱯᱟᱞᱴᱟᱣ ᱮᱫᱟ, ᱩᱱ ᱫᱚ ᱵᱩᱡᱷᱟᱹᱜ ᱠᱟᱱᱟᱭ ᱯᱟᱨᱟᱱᱤᱠ ᱵᱟᱵᱟ᱾ ᱟᱪᱪᱷᱟ, ᱟᱪᱪᱷᱟ᱾ ᱡᱚᱠᱷᱚᱱ ᱵᱚᱱ ᱞᱟᱹᱭᱫᱟ ᱱᱟᱣᱟ ᱴᱚᱨᱚᱰᱟᱝ ᱥᱮ ᱢᱟᱨᱮ ᱴᱚᱨᱚᱰᱟᱝ, ᱴᱚᱨᱚᱰᱟᱝ ᱡᱚᱠᱷᱚᱱ ᱵᱚᱱ ᱞᱟᱹᱭᱫᱟ, ᱩᱱ ᱫᱚ ᱵᱩᱡᱷᱟᱹᱜ ᱠᱟᱱᱟᱭ ᱩᱱᱤ ᱜᱚᱰᱮᱛ ᱵᱟᱵᱟ᱾ ᱟᱪᱪᱷᱟ᱾ ᱟᱨ ᱡᱚᱛᱚ ᱠᱚ ᱡᱚᱠᱷᱚᱱ ᱦᱟᱸᱜ ᱢᱤᱫ ᱥᱟᱹᱝᱲᱟᱹ ᱠᱟᱛᱮ ᱡᱚᱛᱚ ᱵᱚᱱ ᱤᱭᱟᱹ ᱠᱮᱫ ᱠᱚᱣᱟ, ᱟᱫᱚ ᱚᱱᱟ ᱫᱚᱠᱚ ᱞᱟᱹᱭᱫᱟ ᱱᱟᱣᱟ ᱱᱟᱜᱽᱞᱮ ᱥᱮ ᱢᱟᱨᱮ ᱱᱟᱜᱽᱞᱮ᱾ ᱠᱟᱨᱚᱱ ᱱᱟᱜᱽᱞᱮ ᱵᱟᱢ ᱡᱚᱲᱟᱣ ᱞᱮᱠᱷᱟᱱ ᱛᱚ ᱦᱟᱸᱜ ᱥᱤᱭᱳᱜ ᱢᱟ ᱵᱟᱭ ᱪᱟᱞᱟᱜ ᱠᱟᱱ ᱛᱟᱢᱟ ᱥᱮ᱾ ᱱᱟᱜᱽᱞᱮ ᱨᱮᱜᱮ ᱛᱚ ᱟᱲᱟᱨ ᱥᱟᱞᱟᱜ ᱥᱤ ᱫᱚᱵᱚᱱ ᱡᱚᱲᱟᱣ ᱮᱫᱟ᱾ ᱚᱱᱟᱛᱮ ᱱᱟᱜᱽᱞᱮ ᱠᱟᱛᱷᱟ ᱫᱚᱵᱚᱱ ᱞᱟᱹᱭ ᱠᱮᱫᱟ, ᱩᱱᱠᱩ ᱫᱚ ᱡᱚᱛᱚ ᱠᱚᱠᱚ ᱵᱩᱡᱷᱟᱹᱜᱼᱟ, ᱢᱟᱱᱮ ᱡᱚᱛᱚ ᱠᱚ ᱯᱟᱞᱴᱟᱜᱼᱟ ᱥᱮ ᱚᱱᱟ ᱜᱮᱵᱚᱱ ᱥᱚᱛᱟ ᱥᱚᱛᱤᱭᱟ᱾ ᱟᱫᱚ ᱱᱚᱜᱼᱚᱭ ᱜᱚᱰᱮᱛᱟᱜ ᱫᱚ ᱴᱚᱨᱚᱰᱟᱝ ᱵᱤᱱ ᱞᱟᱹᱭ ᱠᱮᱫ ᱫᱚ, ᱱᱚᱣᱟ ᱠᱟᱹᱡ ᱯᱩᱥᱴᱟᱹ ᱯᱩᱥᱴᱟᱹ ᱧᱚᱜ ᱡᱩᱫᱤ ᱵᱤᱱ ᱞᱟᱹᱭ ᱟᱞᱮ ᱠᱷᱟᱱ᱾ ᱟᱫᱚ ᱱᱟᱦᱟᱜ ᱥᱮᱫᱟᱭ ᱫᱚ ᱢᱟᱜᱽ ᱥᱟᱞᱮ ᱨᱮᱫᱚ ᱱᱟᱦᱟᱜ ᱵᱟᱠᱷᱮᱲ ᱨᱮᱦᱚᱸ ᱢᱮᱱᱟᱜᱼᱟ ᱡᱮ ᱵᱟᱞᱮ ᱥᱤᱢ ᱵᱟᱞᱮ ᱠᱷᱚᱫᱮ᱾ ᱢᱟᱱᱮ ᱠᱟᱹᱴᱤᱡ ᱠᱟᱹᱴᱤᱡ ᱥᱤᱢ ᱵᱩᱥᱟᱹᱜ ᱵᱚᱸᱜᱟ ᱞᱮᱠᱟ ᱠᱚ ᱪᱤᱠᱟᱹᱜᱼᱟ, ᱩᱱᱠᱩ ᱢᱟ ᱵᱟᱠᱚ ᱪᱷᱩᱛ ᱢᱩᱠᱩᱛ ᱟᱠᱟᱱ, ᱵᱚᱸᱜᱟ ᱵᱩᱨᱩ ᱫᱚᱢᱮ ᱠᱚ ᱠᱩᱥᱤᱭᱟᱜᱼᱟ᱾ ᱟᱪᱪᱷᱟ᱾ ᱟᱫᱚ ᱥᱮᱫᱟᱭ ᱫᱚ ᱚᱱᱠᱟ ᱜᱮ ᱱᱟᱦᱟᱜ ᱚᱱᱟ ᱢᱟᱜᱽ ᱥᱟᱞᱮ ᱦᱤᱞᱳᱜ ᱜᱚᱰᱮᱛ ᱵᱟᱵᱟ ᱫᱚ ᱢᱤᱫᱴᱟᱝ ᱴᱚᱨᱚᱰᱟᱝ ᱮ ᱧᱟᱢ ᱠᱮᱫ ᱜᱮ, ᱟᱨ ᱜᱤᱫᱽᱨᱟᱹ ᱠᱚ ᱟᱹᱭᱩᱨ ᱠᱟᱛᱮ, "ᱫᱮᱞᱟᱭᱟ ᱥᱤᱢ ᱵᱚᱱ ᱥᱟᱵ ᱠᱚᱣᱟ᱾" ᱟᱪᱪᱷᱟ, ᱟᱪᱪᱷᱟ, ᱟᱪᱪᱷᱟ᱾ ᱟᱫᱚ ᱚᱲᱟᱜ ᱚᱲᱟᱜ ᱢᱤᱢᱤᱫᱴᱮᱱ ᱠᱟᱛᱮ ᱥᱤᱢ ᱠᱚ ᱥᱟᱵ ᱠᱚᱣᱟ᱾ ᱟᱫᱚ ᱩᱱᱠᱩ ᱥᱤᱢ ᱵᱩᱥᱟᱹᱜ ᱥᱟᱵ ᱠᱟᱛᱮ ᱚᱱᱟ ᱴᱚᱨᱚᱰᱟᱝ ᱨᱮᱠᱚ ᱥᱟᱢᱵᱟᱣ ᱡᱟᱣᱨᱟ ᱠᱚᱣᱟ᱾ ᱢᱤᱫᱴᱟᱝ ᱟᱹᱛᱩ ᱨᱮᱫᱚ ᱟᱢᱫᱟ ᱚᱲᱟᱜ ᱛᱚ, ᱟᱢᱫᱟ ᱥᱤᱢ᱾ ᱛᱟᱦᱞᱮ ᱚᱱᱟ ᱨᱮᱠᱷᱟᱱ ᱤᱫᱤ ᱟᱹᱰᱤ ᱥᱚᱦᱞᱮᱜᱼᱟ ᱥᱮ ᱥᱩᱵᱤᱫᱷᱟᱜᱼᱟ᱾ ᱟᱫᱚ ᱩᱱᱤ ᱚᱱᱟ ᱴᱚᱨᱚᱰᱟᱝ ᱛᱮᱜᱮ ᱩᱱᱠᱩ ᱥᱤᱢ ᱵᱩᱥᱟᱹᱜ ᱫᱚᱭ ᱜᱚᱜ ᱤᱫᱤ ᱠᱚᱣᱟ᱾ ᱚᱱᱟᱛᱮ ᱴᱚᱨᱚᱰᱟᱝ ᱞᱟᱹᱭ ᱞᱮᱠᱷᱟᱱ ᱜᱚᱰᱮᱛᱮ ᱵᱩᱡᱷᱟᱹᱜᱼᱟ᱾ ᱟᱪᱪᱷᱟ᱾ ᱟᱨ ᱦᱟᱴᱟᱜ ᱞᱟᱹᱭ ᱞᱮᱠᱷᱟᱱ ᱱᱟᱭᱠᱮ ᱵᱩᱡᱷᱟᱹᱜᱼᱟ᱾ ᱟᱨ ᱢᱟᱹᱪᱤ ᱞᱟᱹᱭ ᱞᱮᱠᱷᱟᱱ ᱯᱟᱨᱟᱱᱤᱠᱮ ᱵᱩᱡᱷᱟᱹᱜᱼᱟ᱾ ᱟᱨ ᱛᱩᱢᱫᱟᱜ ᱴᱟᱢᱟᱠ ᱞᱟᱹᱭ ᱞᱮᱠᱷᱟᱱ ᱡᱚᱜᱽ ᱢᱟᱹᱡᱷᱤ ᱵᱩᱡᱷᱟᱹᱜᱼᱟ᱾ ᱟᱨ ᱡᱚᱛᱚ ᱠᱚ ᱞᱟᱹᱭ ᱞᱮᱠᱷᱟᱱ ᱛᱟᱦᱞᱮ ᱱᱟᱜᱽᱞᱮ ᱵᱩᱡᱷᱟᱹᱜᱼᱟ᱾ ᱟᱪᱪᱷᱟ᱾ ᱦᱳᱭ᱾ ᱟᱫᱚ ᱛᱟᱦᱞᱮ ᱱᱚᱰᱮ ᱱᱚᱣᱟ ᱢᱟᱜᱽ ᱥᱟᱞᱮ ᱨᱮᱱᱟᱜ ᱵᱚᱸᱜᱟ ᱵᱩᱨᱩ ᱥᱮ ᱢᱮᱱᱮᱛ ᱟᱨᱦᱚᱸ ᱵᱮᱥ ᱪᱮᱦᱨᱟ ᱵᱩᱡᱷᱟᱹᱜᱼᱟ ᱡᱩᱫᱤ ᱚᱱᱟ ᱨᱮᱱᱟᱜ ᱵᱟᱸᱠᱷᱮᱲ ᱠᱚᱵᱚᱱ ᱯᱟᱸᱡᱟᱭᱟ᱾ ᱵᱟᱸᱠᱷᱮᱲ ᱠᱚ᱾ ᱦᱳᱭ, ᱪᱮᱫᱟᱜ ᱥᱮ ᱟᱵᱚ ᱡᱟᱦᱟᱸ ᱵᱚᱱ ᱵᱚᱸᱜᱟᱜ ᱫᱚ ᱵᱟᱸᱠᱷᱮᱲ ᱛᱟᱞᱟ ᱛᱮᱜᱮ ᱵᱚᱸᱜᱟ ᱵᱩᱨᱩ ᱴᱷᱮᱱ ᱟᱵᱚᱣᱟᱜ ᱢᱚᱱᱮ ᱨᱮᱱᱟᱜ ᱟᱸᱥ ᱥᱮ ᱠᱟᱛᱷᱟ ᱵᱚᱱ ᱞᱟᱹᱭᱟ᱾ ᱟᱪᱪᱷᱟ, ᱟᱪᱪᱷᱟ᱾ ᱛᱟᱦᱞᱮ ᱠᱷᱟᱱ ᱫᱚ ᱵᱚᱸᱜᱟᱭ ᱵᱩᱡᱷᱟᱹᱣᱟ, ᱚᱱᱠᱟ ᱞᱮᱠᱟ ᱟᱵᱚᱭ ᱮᱢᱟ ᱵᱚᱱᱟ ᱪᱮᱫ ᱵᱚᱱ ᱠᱷᱚᱡᱚᱜ ᱠᱟᱱᱟ᱾ ᱟᱫᱚ ᱛᱟᱦᱞᱮ ᱱᱚᱰᱮ ᱟᱵᱚ ᱫᱚᱵᱚᱱ ᱵᱚᱸᱜᱟᱜ ᱠᱟᱱᱟ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱟᱨ ᱥᱤᱢᱟᱹ ᱥᱟᱹᱲᱤᱢ, ᱥᱮ ᱡᱟᱦᱟᱸ ᱨᱮᱫᱚ ᱫᱷᱚᱨᱚᱢ ᱦᱚᱸ᱾ ᱦᱳᱭ᱾ ᱟᱨ ᱡᱟᱦᱟᱸ ᱨᱮᱫᱚ ᱥᱮᱸᱫᱽᱨᱟ ᱵᱚᱸᱜᱟ ᱠᱚᱦᱚᱸ ᱵᱚᱱ ᱥᱟᱞᱟᱜᱮᱫ ᱠᱚᱣᱟ᱾ ᱟᱪᱪᱷᱟ᱾ ᱦᱳᱭ᱾ ᱟᱫᱚ ᱱᱟᱦᱟᱜ ᱱᱤᱛᱚᱜ ᱫᱚᱧ ᱞᱟᱹᱭᱮᱫ ᱛᱟᱵᱚᱱᱟ ᱢᱟᱨᱟᱝ ᱵᱩᱨᱩ ᱜᱮᱵᱚᱱ ᱮᱢᱟᱭ ᱠᱟᱱᱟ᱾ ᱟᱪᱪᱷᱟ᱾ ᱟᱫᱚ ᱱᱟᱦᱟᱜ ᱡᱟᱦᱟᱸ ᱨᱮ ᱡᱟᱦᱟᱸᱭ ᱵᱚᱱ ᱛᱟᱭᱚᱢ ᱢᱟᱲᱟᱝ ᱠᱟᱱᱟ, ᱚᱱᱟ ᱦᱚᱸ ᱯᱚᱨᱮ ᱨᱮᱱᱟᱜ ᱠᱟᱛᱷᱟ ᱠᱟᱱᱟ᱾ ᱚᱠᱚᱭᱮ ᱢᱟᱲᱟᱝᱚᱜᱼᱟ, ᱡᱟᱦᱮᱨ ᱮᱨᱟ ᱥᱮ ᱢᱟᱨᱟᱝ ᱵᱩᱨᱩ, ᱚᱱᱟ ᱫᱚ ᱟᱨᱚ ᱛᱷᱩᱛᱤᱭᱟᱵᱚᱱ ᱦᱟᱸᱜ᱾ ᱟᱫᱚ ᱢᱟᱨᱟᱝ ᱵᱩᱨᱩ ᱵᱚᱱ ᱥᱮᱵᱟᱭᱮ ᱠᱟᱱᱟ, ᱯᱩᱸᱰ ᱥᱟᱹᱲᱤ ᱵᱚᱱ ᱮᱢᱟᱭ ᱠᱟᱱᱟ᱾ ᱟᱪᱪᱷᱟ᱾ ᱟᱫᱚ ᱩᱱ ᱦᱟᱸᱜ ᱵᱚᱱ ᱵᱟᱠᱷᱮᱲᱟ, ᱢᱟ ᱜᱚᱸᱥᱟᱭ, ᱱᱚᱜᱼᱚᱭ ᱢᱟᱜᱽ ᱥᱟᱞᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱟᱢ, ᱛᱮᱞᱟ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱤᱱᱟᱹ ᱛᱟᱭᱚᱢ ᱵᱚᱱ ᱞᱟᱹᱭᱟ ᱡᱮ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱥᱟᱨ ᱠᱚᱜ ᱥᱟᱹᱜᱩᱱ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱦᱞᱮ ᱱᱚᱜᱼᱚᱭ ᱡᱮ ᱱᱟᱣᱟ ᱥᱮᱨᱢᱟ ᱵᱚᱞᱚᱱ ᱠᱟᱱᱟ, ᱱᱚᱣᱟ ᱱᱟᱯᱟᱭ ᱛᱮᱵᱚᱱ ᱛᱟᱦᱮᱱ ᱢᱟ, ᱚᱱᱟ ᱢᱟᱨᱟᱝ ᱵᱩᱨᱩ ᱴᱷᱮᱱ ᱵᱚᱱ ᱞᱟᱹᱭ ᱠᱮᱫᱟ ᱢᱟᱜᱽ ᱥᱟᱞᱮ ᱨᱮ᱾ ᱟᱨ ᱪᱮᱫ ᱵᱚᱱ ᱞᱟᱹᱭᱟ? ᱡᱮ ᱵᱤᱨ ᱨᱮ ᱵᱩᱨᱩ ᱨᱮ ᱥᱟᱜᱟᱫᱟᱞᱮ ᱥᱟᱹᱣᱲᱤᱭᱟᱞᱮ, ᱞᱚᱴᱚ ᱡᱟᱹᱱᱩᱢ ᱠᱟᱲᱠᱮ ᱡᱟᱹᱱᱩᱢ ᱞᱮᱱ ᱠᱟᱜ ᱟᱢ, ᱛᱮᱱ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨᱯᱚᱨ ᱱᱚᱜᱼᱚᱭ ᱦᱟᱸᱜ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱞᱟᱹᱭ ᱠᱟᱛᱮ, ᱢᱟᱱᱮ ᱢᱟᱜᱽ ᱥᱟᱞᱮ ᱵᱚᱸᱜᱟ ᱵᱤᱨ ᱵᱚᱱ ᱵᱚᱞᱚᱱ ᱠᱟᱱᱟ ᱛᱚ, ᱛᱟᱦᱞᱮ ᱚᱸᱰᱮ ᱡᱮᱢᱚᱱ ᱟᱵᱚᱣᱟᱜ ᱚᱥᱩᱵᱤᱫᱷᱟ ᱟᱞᱚ ᱦᱩᱭᱩᱜ ᱢᱟ᱾ ᱦᱳᱭ᱾ ᱞᱚᱴᱚ ᱡᱟᱹᱱᱩᱢ ᱠᱟᱲᱠᱮ ᱡᱟᱹᱱᱩᱢ ᱞᱮᱱ ᱠᱟᱜ ᱟᱢ, ᱛᱮᱱ ᱠᱟᱜ ᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱨ ᱪᱮᱫ ᱵᱚᱱ ᱞᱟᱹᱭᱟ? ᱡᱮ ᱵᱤᱨ ᱨᱮ ᱵᱩᱨᱩ ᱨᱮ ᱥᱮᱱᱮᱨᱟᱞᱮ ᱡᱟᱹᱞᱤᱢᱟᱞᱮ, ᱵᱤᱧ ᱠᱚ ᱠᱤᱫᱤᱧ ᱠᱚ ᱛᱚᱞ ᱠᱟᱠᱚᱢ, ᱪᱷᱟᱸᱫᱟ ᱠᱟᱠᱚᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱟᱵᱚ ᱡᱚᱠᱷᱚᱱ ᱫᱟᱨᱮ ᱢᱟᱜ ᱵᱚᱱ ᱪᱟᱞᱟᱜᱼᱟ, ᱟᱵᱚᱣᱟᱜ ᱡᱮᱢᱚᱱ ᱪᱮᱫ ᱦᱚᱸ ᱚᱥᱩᱵᱤᱫᱷᱟ ᱟᱞᱚ ᱦᱩᱭᱩᱜ ᱢᱟ᱾ ᱟᱨ ᱪᱮᱫ ᱵᱚᱱ ᱞᱟᱹᱭᱟ ᱡᱮ ᱵᱤᱨ ᱵᱩᱨᱩ ᱨᱮ ᱥᱟᱨᱡᱚᱢ ᱠᱚ, ᱢᱟᱛᱠᱚᱢ ᱠᱚ ᱜᱮᱞᱮ ᱠᱚᱜ, ᱵᱟᱦᱟ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱱᱚᱣᱟ ᱦᱚᱸᱵᱚᱱ ᱠᱷᱚᱡᱚᱜ ᱠᱟᱱᱟ ᱵᱚᱸᱜᱟ ᱴᱷᱮᱱ ᱡᱮ ᱵᱤᱨ ᱵᱩᱨᱩ ᱨᱮ ᱵᱟᱦᱟ ᱞᱮᱱᱠᱷᱟᱱ, ᱥᱟᱠᱟᱢ ᱞᱮᱱᱠᱷᱟᱱ, ᱟᱲᱟᱜ ᱞᱮᱱᱠᱷᱟᱱ ᱟᱵᱚ ᱵᱚᱱ ᱡᱚᱢᱟ᱾ ᱛᱟᱦᱞᱮ ᱚᱱᱟ ᱵᱚᱱ ᱠᱷᱚᱡᱚᱜ ᱠᱟᱱᱟ᱾ ᱟᱨ ᱪᱮᱫ ᱵᱚᱱ ᱞᱟᱹᱭᱫᱟ ᱡᱮ ᱦᱚᱭ ᱫᱟᱜ ᱦᱩᱫᱩᱲ ᱫᱟᱜ ᱦᱟᱠᱨᱟᱣ ᱟᱹᱜᱩ ᱰᱟᱠᱨᱟᱣ ᱟᱹᱜᱩᱭᱟᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱦᱚᱭ ᱫᱟᱜ ᱦᱩᱫᱩᱲ ᱫᱟᱜ ᱦᱮᱡ ᱞᱮᱱᱠᱷᱟᱱ ᱟᱵᱚᱣᱟᱜ ᱫᱟᱨᱮ ᱱᱟᱹᱲᱤ ᱨᱮ ᱵᱟᱦᱟᱜᱼᱟ, ᱡᱚᱜᱼᱟ, ᱡᱚᱢᱟᱵᱚᱱ, ᱟᱨ ᱦᱩᱲᱩ ᱪᱟᱣᱞᱮ ᱡᱟᱦᱟᱸ ᱵᱚᱱ ᱟᱨᱡᱟᱣ ᱵᱤᱨᱡᱟᱹᱣ, ᱚᱱᱟ ᱦᱚᱸ ᱱᱟᱯᱟᱭ ᱛᱮ ᱦᱩᱭᱩᱜ ᱛᱟᱵᱚᱱᱟ᱾ ᱱᱚᱣᱟ ᱵᱚᱱ ᱵᱟᱠᱷᱮᱲ ᱮᱫᱟ᱾ ᱟᱨ ᱪᱮᱫ ᱵᱚᱱ ᱞᱟᱹᱭᱫᱟ? ᱫᱮᱥ ᱠᱷᱚᱱ ᱫᱤᱥᱚᱢ ᱠᱷᱚᱱ ᱱᱟᱣᱟ ᱯᱮᱲᱟ ᱦᱤᱡᱩᱜ ᱟᱠᱚ, ᱥᱮᱱᱚᱜ ᱟᱠᱚ, ᱦᱚᱨ ᱟᱠᱚᱢ ᱰᱟᱦᱟᱨ ᱟᱠᱚᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱪᱪᱷᱟ᱾ ᱛᱟᱦᱞᱮ ᱱᱚᱜᱼᱚᱭ ᱡᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱟᱨᱟ ᱟᱠᱟᱱ ᱫᱚ, ᱯᱮᱲᱟ ᱠᱚ ᱦᱤᱡᱩᱜᱼᱟ ᱱᱟᱦᱟᱜ, ᱛᱟᱦᱞᱮ ᱢᱟᱨᱟᱝ ᱵᱩᱨᱩ ᱦᱚᱨ ᱟᱠᱚᱣᱟᱭ ᱰᱟᱦᱟᱨ ᱟᱠᱚᱣᱟᱭ᱾ ᱟᱨ ᱤᱱᱟᱹ ᱵᱟᱠᱷᱮᱲ ᱜᱮ ᱡᱟᱦᱮᱨ ᱜᱟᱲ ᱴᱷᱮᱱ ᱵᱚᱱ ᱞᱟᱹᱭᱫᱟ ᱡᱮ ᱥᱟᱨ ᱟᱠᱚᱢ ᱥᱟᱹᱜᱩᱱ ᱟᱠᱚᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱨ ᱡᱚᱠᱷᱚᱱ ᱢᱚᱬᱮ ᱠᱚ ᱛᱩᱨᱩᱭ ᱠᱚ ᱡᱩᱫᱤ ᱵᱚᱱ ᱫᱟᱲᱮ ᱵᱚᱱ ᱥᱟᱢᱟᱭ ᱠᱟᱱᱟ, ᱩᱱ ᱫᱚᱵᱚᱱ ᱞᱟᱹᱭᱟ ᱡᱮ ᱫᱮᱥ ᱠᱷᱚᱱ ᱫᱤᱥᱚᱢ ᱠᱷᱚᱱ ᱯᱮᱲᱟ ᱠᱚ ᱯᱟᱹᱲᱦᱟᱹ ᱠᱚ ᱦᱤᱡᱩᱜ ᱟᱠᱚ ᱥᱮᱱᱚᱜ ᱟᱠᱚ, ᱥᱳᱭ ᱟᱠᱚ ᱯᱮ, ᱵᱚᱞᱟ ᱟᱠᱚ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱪᱪᱷᱟ, ᱟᱪᱪᱷᱟ᱾ ᱢᱟᱱᱮ ᱠᱟᱛᱷᱟ ᱠᱚᱫᱚ ᱤᱱᱟᱹ ᱠᱚᱜᱮ᱾ ᱟᱫᱚ ᱱᱩᱭ ᱵᱚᱸᱜᱟ ᱴᱷᱮᱱ ᱱᱚᱝᱠᱟ, ᱱᱩᱭ ᱵᱚᱸᱜᱟ ᱴᱷᱮᱱ ᱱᱚᱝᱠᱟ, ᱱᱩᱭ ᱵᱚᱸᱜᱟ ᱴᱷᱮᱱ ᱱᱚᱝᱠᱟ᱾ ᱟᱪᱪᱷᱟ, ᱟᱪᱪᱷᱟ᱾ ᱟᱨ ᱪᱮᱫ ᱵᱚᱱ ᱵᱟᱠᱷᱮᱲᱟ? ᱡᱮ ᱢᱟ ᱜᱚᱸᱥᱟᱭ, ᱱᱚᱜᱼᱚᱭ ᱢᱟᱜᱽ ᱥᱟᱞᱮ ᱧᱩᱛᱩᱢ ᱛᱮᱞᱮ ᱮᱢᱟ ᱯᱮ ᱠᱟᱱ, ᱪᱟᱞ ᱠᱟᱯᱮ ᱠᱟᱱ, ᱡᱮ ᱟᱛᱳ ᱨᱮ ᱥᱤᱢᱟᱹ ᱨᱮ ᱨᱳᱜᱟᱜ ᱵᱤᱜᱤᱱᱟᱜ ᱜᱚᱜ ᱜᱤᱰᱤ ᱵᱷᱟᱹᱨᱭᱟᱹ ᱜᱤᱰᱤ ᱠᱟᱜ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱨ ᱢᱟᱱᱮ ᱟᱵᱚᱣᱟᱜ ᱱᱩᱱᱟᱹᱜ ᱪᱮᱦᱨᱟ ᱵᱟᱠᱷᱮᱲ ᱡᱮ ᱟᱵᱚ ᱨᱳᱜᱽ ᱵᱤᱜᱤᱱ ᱦᱚᱸ ᱟᱞᱚ ᱡᱚᱴᱟᱣ ᱵᱚᱱ ᱢᱟ, ᱯᱮᱲᱟ ᱯᱟᱹᱲᱦᱟᱹ ᱠᱚ ᱦᱤᱡᱩᱜ ᱛᱟᱵᱚᱱ ᱢᱟ, ᱢᱟᱱᱮ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱯᱞᱟ ᱦᱩᱭᱩᱜ ᱢᱟ, ᱦᱚᱭ ᱫᱟᱜ ᱠᱚᱦᱚᱸ ᱦᱤᱡᱩᱜ ᱢᱟ, ᱵᱤᱨ ᱵᱩᱨᱩ ᱥᱟᱨᱡᱚᱢ ᱢᱟᱛᱠᱚᱢ ᱠᱚᱦᱚᱸ ᱵᱟᱦᱟᱜ ᱢᱟ, ᱡᱟᱦᱟᱸ ᱫᱚ ᱟᱵᱚ ᱵᱚᱱ ᱡᱚᱢᱟ, ᱟᱨ ᱚᱱᱮ ᱵᱤᱨ ᱦᱟᱸᱜ ᱵᱚᱱ ᱵᱚᱞᱚᱱ ᱠᱟᱱ ᱫᱚ ᱞᱚᱴᱚ ᱡᱟᱹᱱᱩᱢ ᱠᱟᱲᱠᱮ ᱡᱟᱹᱱᱩᱢ ᱚᱱᱟ ᱠᱚᱦᱚᱸ ᱞᱮᱱ ᱠᱟᱜ ᱛᱮᱱ ᱠᱟᱜ ᱯᱮ, ᱟᱨ ᱵᱤᱧ ᱠᱤᱫᱤᱧ ᱠᱚᱦᱚᱸ ᱛᱚᱞ ᱠᱟᱠᱚ ᱯᱮ, ᱪᱷᱟᱲᱟ ᱠᱟᱠᱚ ᱯᱮ᱾ ᱟᱪᱪᱷᱟ᱾ ᱟᱨ ᱱᱟᱣᱟ ᱥᱮᱨᱢᱟ ᱵᱚᱞᱚᱱ ᱠᱟᱱ ᱡᱚᱠᱷᱚᱱ ᱥᱟᱨ ᱠᱚᱜ ᱥᱟᱹᱜᱩᱱ ᱠᱚᱜ ᱢᱟ᱾ ᱢᱟᱱᱮ ᱟᱵᱚ ᱫᱚ ᱜᱚᱴᱟ ᱫᱷᱟᱹᱨᱛᱤ ᱡᱟᱠᱟᱛ ᱨᱮᱱ ᱢᱟᱱᱣᱟ ᱞᱟᱹᱜᱤᱫ ᱵᱚᱱ ᱵᱷᱟᱹᱞᱟᱹᱭ ᱵᱚᱱ ᱠᱷᱚᱡᱽ ᱠᱮᱫᱟ ᱡᱮ ᱱᱟᱣᱟ ᱥᱮᱨᱢᱟ ᱜᱮ ᱯᱩᱨᱟᱹᱴᱟ ᱵᱚᱪᱷᱚᱨ ᱜᱮ ᱥᱟᱹᱜᱩᱱ ᱛᱮ ᱪᱟᱞᱟᱜ ᱢᱟ᱾ ᱟᱪᱪᱷᱟ᱾ ᱢᱟᱱᱮ ᱧᱮᱞ ᱢᱮ ᱛᱤᱱᱟᱹᱜ ᱪᱮᱦᱨᱟ ᱵᱟᱠᱷᱮᱲ ᱛᱟᱵᱚᱱ᱾ ᱟᱫᱚ ᱚᱱᱟ ᱠᱚ ᱵᱟᱠᱷᱮᱲ ᱡᱩᱫᱤ ᱵᱚᱱ ᱩᱭᱦᱟᱹᱨᱟ ᱟᱨ ᱵᱚᱸᱜᱟ ᱴᱷᱮᱱ ᱵᱚᱱ ᱵᱟᱠᱷᱮᱲᱟ, ᱛᱟᱦᱞᱮ ᱮᱠᱫᱚᱢ ᱵᱚᱸᱜᱟ ᱵᱩᱨᱩ ᱟᱵᱚᱣᱟᱜ ᱠᱟᱛᱷᱟ ᱠᱚ ᱟᱸᱡᱚᱢ ᱜᱮᱭᱟ᱾ ᱟᱪᱪᱷᱟ᱾ ᱱᱚᱣᱟ ᱛᱟᱵᱚᱱ ᱵᱟᱠᱷᱮᱲ᱾ ᱟᱫᱚ ᱚᱸᱰᱮᱧ ᱞᱟᱹᱭᱮᱫ ᱛᱟᱦᱮᱸᱫ ᱡᱟᱦᱟᱸ ᱡᱮ ᱨᱳᱜᱟᱜ ᱵᱤᱜᱤᱱᱟᱜ ᱜᱚᱜ ᱜᱤᱰᱤ ᱵᱷᱟᱹᱨᱭᱟᱹ ᱜᱤᱰᱤ ᱠᱟᱜ ᱯᱮ᱾ ᱟᱫᱚ ᱱᱚᱣᱟ ᱵᱟᱠᱷᱮᱲ ᱜᱮ ᱡᱚᱠᱷᱚᱱ ᱡᱟᱦᱮᱨ ᱮᱨᱟ ᱴᱷᱮᱱ ᱵᱚᱱ ᱞᱟᱹᱭᱟ, ᱩᱱ ᱫᱚᱵᱚᱱ ᱞᱟᱹᱭᱟ, "ᱢᱟ ᱜᱚᱸᱥᱟᱭ ᱡᱟᱦᱮᱨ ᱮᱨᱟ, ᱱᱚᱣᱟ ᱟᱛᱳ ᱠᱷᱚᱱ ᱥᱤᱢᱟᱹ ᱠᱷᱚᱱ ᱨᱳᱜᱟᱜ ᱵᱤᱜᱤᱱᱟᱜ ᱡᱚᱜ ᱜᱤᱰᱤ ᱡᱷᱟᱲ ᱜᱤᱰᱤ ᱠᱟᱜ ᱢᱮ᱾" ᱟᱪᱪᱷᱟ, ᱟᱪᱪᱷᱟ᱾ ᱢᱟᱱᱮ ᱢᱟᱨᱟᱝ ᱵᱩᱨᱩ ᱟᱨ ᱢᱚᱬᱮ ᱠᱚ ᱛᱩᱨᱩᱭ ᱴᱷᱮᱱ ᱫᱚᱵᱚᱱ ᱞᱟᱹᱭᱫᱟ ᱜᱚᱜ ᱜᱤᱰᱤ ᱵᱷᱟᱹᱨᱭᱟᱹ ᱜᱤᱰᱤ, ᱟᱨ ᱡᱟᱦᱮᱨ ᱮᱨᱟ ᱴᱷᱮᱱ ᱫᱚᱵᱚᱱ ᱞᱟᱹᱭᱫᱟ ᱡᱚᱜ ᱜᱤᱰᱤ ᱡᱷᱟᱲ ᱜᱤᱰᱤ᱾ ᱚᱱᱠᱟ ᱜᱮ ᱱᱟᱦᱟᱜ ᱡᱟᱦᱟᱸᱭ ᱦᱮᱸᱫᱮ ᱥᱤᱢ ᱵᱚᱱ ᱵᱚᱸᱜᱟᱭᱮ ᱠᱟᱱᱟ᱾ ᱦᱮᱸᱫᱮ ᱥᱤᱢ, ᱦᱳᱭ᱾ ᱥᱤᱢᱟᱹ ᱥᱟᱹᱲᱤ ᱧᱩᱛᱩᱢ ᱛᱮ᱾ ᱟᱫᱚ ᱱᱚᱣᱟ ᱦᱟᱸᱜ ᱧᱮᱞ ᱟᱠᱟᱱᱟ ᱚᱠᱟ ᱚᱠᱟ ᱟᱹᱛᱩ ᱫᱤᱥᱚᱢ ᱨᱮᱫᱚ ᱱᱟᱭᱠᱮ ᱵᱟᱵᱟ ᱦᱚᱸᱭ ᱵᱚᱸᱜᱟᱭᱮ ᱠᱟᱱ ᱜᱮᱭᱟ᱾ ᱟᱨ ᱚᱠᱟ ᱚᱠᱟ ᱟᱹᱛᱩ ᱫᱤᱥᱚᱢ ᱨᱮᱫᱚ ᱠᱩᱰᱟᱹᱢ ᱱᱟᱭᱠᱮ ᱵᱚᱸᱜᱟᱭᱮᱭᱟ᱾ ᱟᱪᱪᱷᱟ᱾ ᱟᱫᱚ ᱚᱸᱰᱮ ᱢᱤᱫᱴᱟᱝ ᱵᱟᱠᱷᱮᱬ ᱢᱮᱱᱟᱜᱼᱟ ᱡᱮ ᱠᱟᱹᱲᱢᱤ ᱠᱩᱲᱤ ᱜᱩᱛᱨᱩ ᱥᱮᱛᱟ ᱦᱟᱸᱠ ᱟᱠᱚᱣᱟᱢ ᱫᱚᱢᱚᱱ ᱟᱠᱚᱣᱟᱢ᱾ ᱟᱪᱪᱷᱟ᱾ ᱦᱮᱢᱮ ᱮᱨᱟ ᱨᱟᱺᱰᱤ ᱮᱨᱟ ᱩᱭᱩᱝ ᱟᱠᱚ ᱪᱩᱰᱩᱜ ᱟᱠᱚ ᱦᱟᱸᱠ ᱟᱠᱚᱣᱟᱢ ᱫᱚᱢᱚᱱ ᱟᱠᱚᱣᱟᱢ ᱜᱚᱸᱥᱟᱭ ᱱᱟᱭ ᱵᱟᱲᱮ ᱱᱟᱯᱟᱭ ᱢᱟ ᱜᱚᱸᱥᱟᱭ᱾ ᱟᱨ ᱡᱟᱦᱟᱸ ᱥᱤᱢᱟᱹ ᱢᱮᱱᱟᱜ ᱪᱳᱦᱩᱫᱤ ᱨᱮ, ᱚᱱᱟ ᱠᱚ ᱥᱤᱢᱟᱹ ᱧᱩᱛᱩᱢ ᱞᱟᱹᱭ ᱠᱟᱛᱮ ᱡᱮ ᱚᱱᱟ ᱥᱤᱢᱟᱹ ᱠᱷᱚᱱ ᱵᱟᱹᱲᱤᱡ ᱡᱤᱱᱤᱥ ᱠᱚᱫᱚ ᱱᱚᱣᱟ ᱟᱹᱛᱩ ᱫᱚ ᱟᱞᱚ ᱵᱚᱞᱚᱱ ᱢᱟ, ᱚᱱᱟᱜᱮ ᱥᱤᱢᱟᱹ ᱵᱚᱸᱜᱟ᱾ ᱥᱮ ᱡᱟᱦᱟᱸᱭ ᱦᱮᱸᱫᱮ ᱥᱤᱢ ᱵᱚᱱ ᱵᱚᱸᱜᱟᱭ ᱠᱟᱱ ᱫᱚ, ᱥᱤᱢᱟᱹ ᱥᱟᱹᱲᱤ ᱵᱚᱱ ᱞᱟᱹᱭᱟ᱾ ᱟᱪᱪᱷᱟ᱾ ᱟᱫᱚ ᱩᱱᱤ ᱫᱚ ᱚᱱᱟ ᱢᱟᱨᱟᱝ ᱵᱩᱨᱩ ᱡᱟᱦᱮᱨ ᱮᱨᱟ ᱢᱚᱬᱮ ᱠᱚᱣᱟᱜ ᱯᱟᱱᱛᱮ ᱨᱮᱫᱚ ᱵᱟᱝᱟ, ᱱᱟᱥᱮᱱᱟᱜ ᱨᱮᱦᱚᱸ ᱪᱷᱟᱰᱟ ᱧᱚᱜ ᱨᱮ ᱩᱱᱤ ᱵᱚᱱ ᱮᱢᱟᱭ ᱠᱟᱱᱟ᱾ ᱟᱫᱚ ᱱᱚᱜᱼᱚ ᱱᱚᱰᱮ ᱡᱟᱦᱟᱸ ᱚᱱᱮ ᱦᱮᱢᱮ ᱮᱨᱟ ᱨᱟᱺᱰᱤ ᱮᱨᱟ ᱥᱮ ᱠᱟᱹᱲᱢᱤ ᱠᱩᱲᱤ ᱜᱩᱛᱨᱩ ᱥᱮᱛᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱢᱟᱱᱮ ᱱᱚᱜᱼᱚᱭ ᱡᱮ ᱟᱵᱚᱣᱟᱜ ᱟᱹᱛᱩ ᱫᱤᱥᱚᱢ ᱨᱮ ᱵᱟᱹᱲᱤᱡ ᱡᱤᱱᱤᱥ ᱦᱚᱸᱛᱚ ᱢᱮᱱᱟᱜ ᱜᱮᱭᱟ᱾ ᱛᱟᱦᱞᱮ ᱚᱱᱟ ᱠᱚ ᱫᱟᱨᱟᱢ ᱞᱟᱹᱜᱤᱫ ᱩᱱᱤ ᱵᱚᱱ ᱞᱟᱹᱭᱟᱭ ᱠᱟᱱᱟ ᱢᱟᱜᱽ ᱥᱟᱞᱮ ᱨᱮᱜᱮ᱾ ᱛᱟᱦᱞᱮ ᱚᱱᱟ ᱵᱟᱠᱷᱮᱬ ᱡᱩᱫᱤ ᱵᱚᱱ ᱜᱟᱱᱟ, ᱩᱱᱤ ᱥᱮᱵᱟ ᱡᱩᱫᱤ ᱴᱷᱤᱠ ᱢᱚᱛᱚ ᱛᱟᱦᱮᱱᱟ, ᱟᱵᱚᱣᱟᱜ ᱨᱮᱫᱚ ᱵᱟᱹᱲᱤᱡ ᱦᱚᱭ ᱦᱤᱸᱥᱤᱫ ᱥᱮ ᱵᱟᱹᱲᱤᱡ ᱵᱚᱸᱜᱟ ᱠᱚᱫᱚ ᱟᱫᱚ ᱵᱟᱠᱚ ᱦᱤᱡᱩᱜᱼᱟ᱾ ᱚᱱᱠᱟ ᱵᱚᱸᱜᱟ ᱵᱟᱠᱷᱮᱬ ᱢᱮᱱᱟᱜ ᱛᱟᱵᱚᱱᱟ᱾ ᱟᱪᱪᱷᱟ᱾ ᱟᱫᱚ ᱱᱟᱦᱟᱜ ᱱᱚᱰᱮ ᱮᱱᱮᱡ ᱥᱮᱨᱮᱧ ᱨᱮᱱᱟᱜ ᱠᱟᱛᱷᱟ ᱦᱤᱡᱩᱜᱼᱟ᱾ ᱟᱪᱪᱷᱟ᱾ ᱮᱴᱟᱜ ᱮᱴᱟᱜ ᱵᱚᱸᱜᱟ ᱵᱩᱨᱩ ᱫᱚᱵᱚᱱ ᱮᱱᱮᱡ ᱥᱮᱨᱮᱧ ᱟᱵᱚᱱ ᱛᱚ᱾ ᱦᱳᱭ, ᱦᱳᱭ᱾ ᱱᱚᱣᱟ ᱨᱮᱫᱚ ᱵᱚᱱ ᱮᱱᱮᱡ ᱥᱮᱨᱮᱧᱟ ᱥᱮ ᱵᱟᱝᱟ? ᱟᱫᱚ ᱡᱮᱦᱮᱛᱩ ᱱᱚᱣᱟ ᱫᱚ ᱚᱱᱮ ᱚᱱᱠᱟᱱᱟᱜ ᱵᱚᱱ ᱞᱟᱹᱭ ᱠᱮᱫᱟ, ᱱᱚᱣᱟ ᱨᱮᱱᱟᱜ ᱴᱷᱟᱶ ᱫᱚ ᱵᱟᱨᱭᱟ ᱠᱟᱱᱟ, ᱢᱤᱫ ᱫᱚ ᱡᱟᱦᱮᱨ ᱟᱨ ᱢᱤᱫ ᱫᱚ ᱡᱟᱦᱮᱨ ᱵᱟᱦᱨᱮ᱾ ᱟᱫᱚ ᱡᱚᱠᱷᱚᱱ ᱜᱮ ᱡᱟᱦᱮᱨ ᱨᱮᱵᱚᱱ ᱵᱚᱸᱜᱟᱜᱼᱟ, ᱩᱱ ᱫᱚ ᱠᱤᱱᱛᱩ ᱡᱟᱦᱮᱨ ᱮᱨᱟᱭ ᱢᱟᱲᱟᱝᱚᱜᱼᱟ᱾ ᱟᱨ ᱚᱸᱰᱮ ᱫᱚ ᱟᱵᱚᱨᱮᱱ ᱟᱭᱳ ᱦᱚᱲ ᱡᱚᱛᱚ ᱠᱚ ᱪᱟᱞᱟᱜᱼᱟ᱾ ᱡᱚᱠᱷᱚᱱ ᱠᱷᱟᱱ ᱜᱮ ᱡᱟᱦᱮᱨ ᱠᱷᱚᱱ ᱵᱚᱱ ᱵᱟᱦᱨᱮᱜ ᱠᱟᱱᱟ, ᱚᱸᱰᱮ ᱫᱚ ᱠᱤᱱᱛᱩ ᱟᱵᱚᱨᱮᱱ ᱟᱭᱳ ᱦᱚᱲ ᱫᱚ ᱵᱚᱸᱜᱟ ᱴᱷᱟᱶ ᱨᱮ ᱵᱟᱠᱚ ᱪᱟᱞᱟᱜᱼᱟ᱾ ᱛᱟᱦᱞᱮ ᱱᱚᱰᱮ ᱫᱚ ᱵᱟᱹᱲᱛᱤ ᱠᱟᱭᱛᱮ ᱧᱮᱞᱚᱜ ᱠᱟᱱᱟ, ᱮᱴᱟᱜ ᱴᱷᱮᱱ ᱵᱚᱱ ᱵᱚᱸᱜᱟᱜ ᱠᱟᱱᱟ ᱡᱟᱦᱮᱨ ᱠᱷᱚᱱ ᱪᱷᱟᱰᱟ ᱨᱮ, ᱛᱟᱦᱞᱮ ᱚᱸᱰᱮ ᱫᱚ ᱟᱭᱳ ᱦᱚᱲ ᱵᱟᱠᱚ ᱪᱟᱞᱟᱜᱼᱟ, ᱡᱟᱨ ᱯᱷᱚᱞᱮ ᱚᱸᱰᱮ ᱫᱚ ᱮᱱᱮᱡ ᱥᱮᱨᱮᱧ ᱨᱮᱱᱟᱜ ᱠᱟᱛᱷᱟ ᱦᱚᱸ ᱵᱟᱝ ᱦᱤᱡᱩᱜ ᱠᱟᱱᱟ᱾ ᱟᱪᱪᱷᱟ, ᱟᱪᱪᱷᱟ᱾ ᱛᱚᱵᱮ ᱢᱮᱱᱠᱷᱟᱱ ᱡᱟᱦᱮᱨ ᱠᱷᱚᱱ ᱨᱩᱣᱟᱹᱲ ᱦᱮᱡ ᱠᱟᱛᱮ ᱡᱚᱠᱷᱚᱱ ᱥᱮᱸᱫᱮᱨ ᱡᱟᱹᱞᱤᱢ ᱵᱚᱱ ᱜᱚᱦᱚᱲ ᱟᱹᱜᱩ ᱠᱮᱫᱟ, ᱟᱨᱮᱞ ᱫᱟᱜ ᱠᱚ ᱦᱮᱡ ᱮᱱᱟ, ᱪᱮᱴᱮᱨ ᱵᱤᱡᱽᱞᱤ ᱠᱚ ᱦᱮᱡ ᱮᱱᱟ, ᱚᱱᱟ ᱛᱟᱭᱚᱢ ᱫᱚ ᱫᱷᱚᱨᱚᱢ ᱟᱠᱷᱲᱟ ᱨᱮ ᱞᱟᱜᱽᱬᱮ ᱫᱚᱵᱚᱱ ᱮᱱᱮᱡ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱫᱚᱠᱚ ᱮᱱᱮᱡ ᱠᱟᱱ ᱜᱮᱭᱟ ᱟᱹᱰᱤ ᱡᱟᱭᱜᱟ ᱨᱮᱜᱮ᱾ ᱛᱟᱦᱚᱞᱮ ᱢᱟᱜᱽ ᱵᱚᱸᱜᱟ ᱨᱮᱫᱚ, ᱢᱟᱜᱽ ᱴᱟᱺᱰᱤ ᱨᱮᱫᱚ ᱮᱱᱮᱡ ᱥᱮᱨᱮᱧ ᱫᱚ ᱵᱟᱹᱱᱩᱜᱼᱟ᱾ ᱛᱩᱢᱫᱟᱜ ᱴᱟᱢᱟᱠ ᱟᱛᱮ ᱱᱟᱭᱠᱮ ᱵᱟᱵᱚᱱ ᱤᱫᱤᱭᱮ ᱠᱟᱱᱟ᱾ ᱵᱚᱸᱜᱟ ᱯᱩᱨᱟᱹᱣ ᱠᱟᱛᱮ ᱦᱟᱯᱲᱟᱢ ᱠᱚ ᱧᱩᱛᱩᱢ ᱛᱮ ᱦᱟᱺᱰᱤ ᱠᱚ ᱵᱚᱸᱜᱟ ᱵᱟᱲᱟ ᱠᱟᱛᱮ ᱫᱷᱚᱨᱚᱢ ᱟᱠᱷᱲᱟ ᱨᱮ ᱞᱟᱜᱽᱬᱮ ᱫᱚᱵᱚᱱ ᱮᱱᱮᱡᱟ᱾ ᱟᱪᱪᱷᱟ᱾ ᱱᱤᱭᱟᱹ ᱜᱮ ᱦᱟᱸᱜ ᱧᱮᱞᱚᱜ ᱠᱟᱱᱟ ᱟᱨ ᱵᱟᱰᱟᱭᱚᱜ ᱠᱟᱱᱟ, ᱱᱚᱣᱟ ᱜᱮ ᱥᱟᱹᱨᱤᱭᱟᱜ ᱠᱟᱱᱟ᱾ ᱦᱮᱸ, ᱱᱚᱜᱼᱚᱭ ᱜᱩᱨᱩ ᱵᱟᱵᱟ ᱟᱹᱰᱤ ᱱᱟᱯᱟᱭ ᱱᱟᱯᱟᱭ ᱠᱟᱛᱷᱟ ᱟᱸᱡᱚᱢᱟᱫ ᱵᱚᱱᱟᱭ ᱢᱟᱜᱽ ᱥᱟᱞᱮ ᱵᱟᱠᱷᱨᱟ ᱛᱮ᱾ ᱟᱫᱚ ᱛᱮᱦᱮᱧᱟᱜ ᱜᱟᱞᱢᱟᱨᱟᱣ ᱫᱚ ᱱᱚᱝᱠᱟ ᱜᱮᱵᱚᱱ ᱜᱟᱞᱢᱟᱨᱟᱣ ᱮᱫᱟ᱾ ᱢᱟ ᱮᱱᱠᱷᱟᱱ ᱜᱩᱨᱩ ᱵᱟᱵᱟ, ᱡᱚᱦᱟᱨ ᱜᱮ᱾ ᱦᱮᱸ, ᱢᱟ ᱤᱧ ᱛᱚᱨᱚᱯ ᱠᱷᱚᱱ ᱦᱚᱸ ᱥᱟᱱᱟᱢ ᱠᱚᱜᱮ ᱡᱚᱦᱟᱨ᱾ ᱤᱧ ᱯᱟᱦᱴᱟ ᱥᱮᱫ ᱠᱷᱚᱱ ᱜᱮ ᱥᱟᱱᱟᱢ ᱠᱚ ᱡᱚᱦᱟᱨ᱾ ᱱᱟᱣᱟ ᱥᱮᱨᱢᱟ ᱨᱮ ᱱᱟᱣᱟ ᱥᱟᱹᱜᱩᱱ ᱡᱚᱦᱟᱨ, ᱡᱮᱢᱚᱱ ᱥᱟᱱᱟᱢ ᱠᱚ ᱱᱟᱭᱛᱮ ᱱᱟᱯᱟᱭ ᱛᱮ ᱥᱩᱠ ᱛᱮᱵᱚᱱ ᱛᱟᱦᱮᱱ ᱢᱟ, ᱱᱚᱣᱟ ᱟᱸᱥ ᱠᱟᱛᱮ ᱜᱮ ᱛᱮᱦᱮᱧᱟᱜ ᱟᱠᱷᱲᱟ ᱫᱚᱵᱚᱱ ᱢᱩᱪᱟᱹᱫ ᱮᱫᱟ᱾ ᱧᱮᱧᱮᱞᱤᱭᱟᱹ ᱯᱮᱲᱟ ᱦᱚᱲ ᱠᱚ, ᱡᱟᱦᱟᱸᱭ ᱠᱚ ᱱᱚᱣᱟ ᱪᱮᱱᱮᱞ ᱯᱮ ᱧᱮᱞᱮᱫ ᱛᱟᱵᱚᱱᱟ, ᱱᱚᱣᱟ ᱪᱮᱱᱮᱞ ᱧᱮᱞ ᱠᱟᱛᱮ ᱥᱮ ᱱᱚᱣᱟ ᱨᱮᱱᱟᱜ ᱯᱨᱳᱜᱨᱟᱢ ᱠᱚ ᱧᱮᱞ ᱠᱟᱛᱮ ᱟᱯᱮ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱠᱚ ᱱᱤᱛ ᱦᱟᱹᱨᱤᱡ ᱛᱮᱦᱚᱸ ᱟᱹᱣᱨᱤ ᱯᱮ ᱥᱟᱵᱥᱠᱨᱟᱭᱤᱵᱟ, ᱩᱱᱠᱩ ᱥᱟᱱᱟᱢ ᱠᱚᱜᱮ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱧᱮᱧᱮᱞᱤᱭᱟᱹ ᱯᱮᱲᱟ ᱦᱚᱲ ᱠᱚ ᱥᱟᱱᱟᱢ ᱠᱚ ᱡᱚᱦᱟᱨ ᱜᱮ᱾